ᱡᱚᱦᱟᱨ᱾ ᱛᱮᱦᱮᱧᱟᱜ ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱜᱟᱞᱢᱟᱨᱟᱣ ᱦᱩᱭᱩᱜᱼᱟ ᱵᱷᱟᱨᱚᱛ ᱨᱮᱭᱟᱜ ᱦᱚᱲ ᱞᱮᱠᱷᱟ ᱵᱟᱵᱚᱫ ᱛᱮ᱾ 1 ᱮᱯᱨᱤᱞ 2026 ᱨᱮ ᱵᱷᱟᱨᱚᱛ ᱨᱮᱱ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱰᱤᱡᱤᱴᱟᱞ ᱥᱮᱱᱥᱟᱥ ᱡᱟᱦᱟᱸ ᱦᱩᱭᱩᱜ ᱠᱟᱱᱟ ᱱᱤᱭᱟᱹ ᱫᱷᱟᱣ, ᱚᱱᱟ ᱨᱮᱱᱟᱜ ᱮᱛᱚᱦᱚᱵ ᱟᱠᱟᱫᱟᱭ᱾ ᱱᱚᱣᱟ ᱡᱟᱦᱟᱸ ᱰᱤᱡᱤᱴᱟᱞ ᱥᱮᱱᱥᱟᱥ ᱥᱮ ᱰᱤᱡᱤᱴᱟᱞ ᱡᱚᱱᱚᱜᱚᱱᱚᱱᱟ, ᱱᱚᱣᱟ ᱫᱚ ᱵᱷᱟᱨᱚᱛ ᱫᱤᱥᱚᱢ ᱨᱮ ᱯᱳᱭᱞᱳ ᱫᱷᱟᱣ ᱦᱩᱭᱩᱜ ᱠᱟᱱᱟ᱾ ᱟᱨ ᱱᱚᱣᱟ ᱡᱟᱦᱟᱸ ᱦᱚᱲ ᱞᱮᱠᱷᱟ, ᱱᱚᱣᱟ ᱫᱚ ᱵᱷᱟᱨᱚᱛ ᱥᱟᱹᱫᱷᱤᱱ ᱥᱮ ᱯᱷᱩᱨᱜᱟᱹᱞ ᱵᱷᱟᱨᱚᱛ ᱨᱮᱭᱟᱜ ᱱᱟᱜᱟᱢ ᱨᱮ ᱱᱚᱣᱟ ᱫᱚ ᱤᱨᱟᱹᱞ ᱟᱱᱟᱜ ᱠᱟᱱᱟ᱾ ᱟᱨ ᱡᱩᱫᱤ ᱵᱷᱟᱨᱚᱛ ᱵᱚᱨᱥᱚ, ᱵᱷᱟᱨᱚᱛ ᱯᱷᱩᱨᱜᱟᱹᱞ ᱠᱷᱚᱱᱟᱜ ᱦᱚᱸ ᱢᱟᱲᱟᱝ ᱠᱷᱚᱱᱟᱜ ᱱᱤᱛᱚᱜ ᱦᱟᱹᱵᱤᱡ ᱨᱮ ᱡᱩᱫᱤ ᱱᱟᱜᱟᱢ ᱵᱚᱱ ᱧᱮᱞᱟ, ᱛᱟᱦᱚᱞᱮ 16 ᱟᱱᱟᱜ ᱱᱚᱣᱟ ᱫᱚ ᱦᱚᱲ ᱞᱮᱠᱷᱟ ᱠᱟᱱᱟ᱾ ᱟᱨ ᱡᱟᱦᱟᱸ ᱰᱤᱡᱤᱴᱟᱞ ᱦᱚᱲ ᱞᱮᱠᱷᱟ ᱦᱩᱭᱩᱜ ᱠᱟᱱᱟ, ᱰᱤᱡᱤᱴᱟᱞ ᱥᱮᱱᱥᱟᱥ, ᱚᱱᱟ ᱫᱚ ᱱᱤᱭᱟᱹ ᱫᱷᱟᱣ ᱜᱮ ᱯᱳᱭᱞᱳ ᱠᱟᱱᱟ᱾ ᱱᱤᱭᱟᱹ ᱫᱷᱟᱣ ᱨᱮᱭᱟᱜ ᱡᱟᱦᱟᱸ ᱥᱮᱱᱥᱟᱥ ᱦᱩᱭᱩᱜ ᱠᱟᱱᱟ, ᱚᱱᱟ ᱫᱚ ᱮᱴᱟᱜ ᱫᱷᱟᱣ ᱨᱮᱭᱟᱜ ᱥᱮᱱᱥᱟᱥ ᱠᱷᱚᱱᱟᱜ ᱫᱚ ᱠᱟᱹᱴᱤᱡ ᱯᱷᱟᱨᱟᱠ ᱜᱮᱭᱟ᱾ ᱱᱤᱭᱟᱹ ᱫᱷᱟᱣ ᱫᱚ ᱢᱳᱵᱟᱭᱤᱞ ᱨᱮᱱᱟᱜ ᱮᱯ ᱛᱟᱞᱟᱛᱮ ᱱᱚᱣᱟ ᱰᱤᱡᱤᱴᱟᱞ ᱥᱮᱱᱥᱟᱥ ᱫᱚ ᱦᱩᱭᱩᱜ ᱠᱟᱱᱟ᱾ ᱛᱚ ᱱᱚᱣᱟ ᱡᱟᱦᱟᱸ ᱥᱮᱱᱥᱟᱥ ᱦᱩᱭᱩᱜ ᱠᱟᱱᱟ, ᱱᱚᱣᱟ ᱨᱮᱱᱟᱜ ᱚᱲᱮ ᱚᱲᱯᱟᱛ ᱠᱟᱛᱷᱟ ᱪᱮᱫ ᱞᱮᱠᱟ ᱠᱟᱛᱮ ᱱᱚᱣᱟ ᱦᱩᱭᱩᱜ ᱠᱟᱱᱟ, ᱟᱨ ᱱᱚᱣᱟ ᱨᱮ ᱡᱟᱦᱟᱸ ᱟᱹᱫᱤᱵᱟᱹᱥᱤ ᱠᱚᱣᱟᱜ ᱢᱤᱫᱴᱮᱱ ᱢᱟᱨᱟᱝ ᱫᱟᱹᱵᱤ ᱛᱟᱦᱮᱸ ᱠᱟᱱᱟ ᱡᱮ ᱱᱚᱣᱟ ᱥᱮᱱᱥᱟᱥ ᱨᱮ ᱩᱱᱠᱩ ᱫᱷᱚᱨᱚᱢ ᱠᱳᱰ ᱟᱠᱚᱣᱟᱜ ᱡᱟᱛᱮ ᱠᱚ ᱧᱟᱢ ᱢᱟ, ᱛᱚ ᱱᱤᱭᱟᱹ ᱫᱷᱟᱣ ᱨᱮᱭᱟᱜ ᱥᱮᱱᱥᱟᱥ ᱨᱮᱭᱟᱜ ᱟᱯᱰᱮᱴ ᱪᱮᱫ ᱠᱟᱱᱟ, ᱚᱱᱟ ᱠᱚᱜᱮ ᱛᱮᱦᱮᱧᱟᱜ ᱵᱷᱤᱰᱤᱭᱳ ᱨᱮᱧ ᱜᱟᱞᱢᱟᱨᱟᱣᱟ᱾ ᱡᱟᱦᱟᱸᱧ ᱞᱟᱹᱭᱮᱫ ᱛᱟᱦᱮᱱᱟ ᱡᱮ ᱱᱚᱣᱟ ᱫᱚ ᱢᱳᱵᱟᱭᱤᱞ ᱮᱯ ᱛᱟᱞᱟᱛᱮ ᱦᱩᱭᱩᱜ ᱠᱟᱱᱟ, ᱱᱚᱣᱟ ᱢᱳᱵᱟᱭᱤᱞ ᱮᱯ ᱫᱚ ᱱᱚᱣᱟ ᱫᱚ ᱚᱱᱞᱟᱭᱤᱱ ᱚᱯᱷᱞᱟᱭᱤᱱ ᱵᱟᱱᱟᱨ ᱛᱟᱞᱟ ᱛᱮᱜᱮ ᱠᱟᱹᱢᱤ ᱜᱟᱱᱚᱜᱼᱟ᱾ ᱟᱨ ᱡᱟᱦᱟᱸᱭ ᱱᱚᱣᱟ ᱰᱤᱡᱤᱴᱟᱞ, ᱱᱚᱣᱟ ᱡᱟᱦᱟᱸ ᱥᱮᱱᱥᱟᱥ, ᱱᱚᱣᱟ ᱥᱟᱞᱟᱜ ᱡᱟᱦᱟᱸᱭ ᱠᱟᱹᱢᱤᱭᱟᱹ ᱠᱚ ᱡᱚᱯᱲᱟᱣ ᱠᱚ ᱛᱟᱦᱮᱱᱟ, ᱩᱱᱠᱩ ᱟᱹᱛᱩ ᱟᱹᱛᱩ ᱥᱮᱱ ᱠᱟᱛᱮ, ᱚᱲᱟᱜ ᱚᱲᱟᱜ ᱥᱮᱱ ᱠᱟᱛᱮ ᱱᱚᱣᱟ ᱥᱮᱱᱥᱟᱥ ᱠᱚ ᱠᱚᱨᱟᱣᱟ᱾ ᱮᱠᱮᱱ ᱤᱱᱟᱹ ᱥᱩᱢᱩᱝ ᱫᱚ ᱵᱟᱝ, ᱟᱨ ᱟᱵᱚ ᱡᱩᱫᱤ ᱵᱚᱱ ᱢᱚᱱᱮᱭᱟ ᱡᱮ ᱱᱚᱣᱟ ᱜᱚᱵᱷᱢᱮᱱᱴᱟᱜ ᱱᱚᱣᱟ ᱳᱭᱮᱵᱥᱟᱭᱤᱴ ᱛᱟᱞᱟᱛᱮ ᱟᱵᱚ ᱟᱵᱚ ᱞᱮᱠᱟ ᱠᱟᱛᱮ ᱟᱵᱚᱣᱟᱜ ᱡᱟᱦᱟᱸ ᱰᱚᱠᱩᱢᱮᱱᱴ ᱥᱮ ᱟᱵᱚᱣᱟᱜ ᱡᱟᱦᱟᱸ ᱤᱱᱯᱷᱚᱨᱢᱮᱥᱚᱱ ᱥᱮ ᱛᱚᱛᱛᱷᱚ, ᱚᱱᱟ ᱵᱚᱱ ᱟᱯᱞᱳᱰᱟ, ᱚᱱᱟ ᱦᱚᱸᱵᱚᱱ ᱠᱚᱨᱟᱣ ᱫᱟᱲᱮᱭᱟᱜᱼᱟ᱾ ᱛᱚ ᱱᱚᱝᱠᱟ ᱞᱮᱠᱟᱛᱮ ᱵᱟᱨᱭᱟ ᱯᱨᱚᱥᱮᱥ ᱢᱮᱱᱟᱜᱼᱟ, ᱚᱱᱟᱠᱤᱱ ᱵᱟᱱᱟᱨ ᱯᱨᱚᱥᱮᱥ ᱜᱮ ᱚᱲᱮ ᱚᱲᱯᱟᱛ ᱛᱮᱦᱮᱧᱟᱜ ᱵᱷᱤᱰᱤᱭᱳ ᱨᱮᱧ ᱜᱟᱞᱢᱟᱨᱟᱣᱟ᱾ ᱟᱨ ᱱᱤᱭᱟᱹ ᱫᱷᱟᱣ ᱨᱮ ᱡᱟᱦᱟᱸ ᱱᱚᱣᱟ ᱦᱚᱲ ᱞᱮᱠᱷᱟ ᱦᱩᱭᱩᱜ ᱠᱟᱱᱟ, ᱚᱱᱟ ᱫᱚ 16 ᱜᱚᱴᱟᱝ ᱯᱟᱹᱨᱥᱤ ᱛᱮ, ᱵᱷᱟᱨᱚᱛ ᱨᱮᱭᱟᱜ ᱥᱚᱝᱵᱤᱫᱷᱟᱱ ᱨᱮ 22 ᱯᱟᱹᱨᱥᱤ ᱱᱤᱛᱚᱜ ᱥᱮᱞᱮᱫ ᱟᱠᱟᱱᱟ ᱚᱯᱷᱤᱥᱤᱭᱟᱞ ᱞᱮᱠᱟᱛᱮ, ᱟᱨ ᱚᱱᱟ ᱢᱩᱫᱽᱨᱮ 16 ᱜᱚᱴᱟᱝ ᱯᱟᱹᱨᱥᱤ ᱛᱮ ᱱᱤᱡᱮᱨᱟᱜ ᱡᱟᱦᱟᱸ ᱰᱮᱴᱟ, ᱚᱱᱟ ᱱᱚᱰᱮ ᱟᱯᱞᱳᱰ ᱜᱟᱱᱚᱜᱼᱟ᱾ ᱱᱤᱭᱟᱹ ᱫᱷᱟᱣ ᱨᱮᱭᱟᱜ ᱡᱟᱦᱟᱸ ᱦᱚᱲ ᱞᱮᱠᱷᱟ, ᱱᱚᱣᱟ ᱫᱚ ᱵᱟᱨᱭᱟ ᱯᱷᱮᱡᱽ ᱥᱮ ᱵᱟᱨᱭᱟ ᱫᱷᱟᱯ ᱨᱮ ᱦᱩᱭᱩᱜ ᱠᱟᱱᱟ᱾ ᱯᱳᱭᱞᱳ ᱫᱷᱟᱯ ᱨᱮᱫᱚ ᱦᱩᱭᱩᱜ ᱠᱟᱱᱟ ᱦᱟᱣᱩᱥ ᱞᱤᱥᱴᱤᱝ ᱟᱨ ᱦᱟᱣᱩᱥ ᱥᱮᱱᱥᱟᱥ᱾ ᱢᱮᱱᱢᱮ ᱵᱷᱟᱨᱚᱛ ᱫᱤᱥᱚᱢ ᱨᱮ ᱛᱤᱱᱟᱹᱜ ᱜᱟᱱ ᱚᱲᱟᱜ ᱢᱮᱱᱟᱜ ᱟᱠᱟᱫᱟ ᱟᱨ ᱱᱚᱣᱟ ᱚᱲᱟᱜ ᱨᱮᱱᱟᱜ ᱰᱤᱴᱮᱞᱥ, ᱡᱮ ᱚᱲᱟᱜ ᱪᱮᱫ ᱞᱮᱠᱟᱱᱟᱜ ᱚᱲᱟᱜ ᱠᱟᱱᱟ, ᱛᱤᱱ ᱦᱚᱲ ᱢᱮᱱᱟᱜ ᱠᱚᱣᱟ ᱱᱚᱣᱟ ᱚᱲᱟᱜ ᱨᱮ, ᱛᱚ ᱱᱚᱝᱠᱟᱱᱟᱜ ᱡᱟᱦᱟᱸ ᱥᱚᱢᱤᱠᱠᱷᱟ, ᱱᱚᱣᱟ ᱫᱚᱠᱚ ᱠᱚᱨᱟᱣ ᱮᱫᱟ ᱱᱚᱣᱟ ᱯᱳᱭᱞᱳ ᱯᱷᱮᱡᱽ ᱨᱮ ᱥᱮ ᱯᱳᱭᱞᱳ ᱫᱷᱟᱯ ᱨᱮ᱾ ᱱᱚᱣᱟ ᱫᱚ ᱦᱩᱭᱩᱜ ᱠᱟᱱᱟ ᱦᱟᱣᱩᱥ ᱥᱮᱱᱥᱤᱝ ᱥᱮ ᱦᱟᱣᱩᱥ ᱞᱤᱥᱴᱤᱝ, ᱱᱚᱣᱟ ᱠᱚ ᱠᱚᱨᱟᱣ ᱮᱫᱟ᱾ ᱟᱨ ᱱᱚᱣᱟ ᱫᱚ ᱱᱤᱛᱚᱜ 1 ᱮᱯᱨᱤᱞ 2026 ᱠᱷᱚᱱᱟᱜ ᱮᱦᱚᱵ ᱟᱠᱟᱱᱟ ᱟᱨ ᱱᱚᱣᱟ ᱫᱚ ᱪᱟᱞᱟᱜᱼᱟ ᱡᱟᱱᱩᱣᱟᱨᱤ 2027 ᱦᱟᱹᱵᱤᱡ ᱛᱮ᱾ ᱛᱚ ᱱᱚᱣᱟ ᱮᱯᱨᱤᱞ ᱠᱷᱚᱱᱟᱜ ᱡᱟᱱᱩᱣᱟᱨᱤ ᱦᱟᱹᱵᱤᱡ ᱛᱮ ᱱᱚᱣᱟ ᱫᱚ ᱦᱩᱭᱩᱜ ᱠᱟᱱᱟ ᱯᱳᱭᱞᱳ ᱫᱷᱟᱯ, ᱟᱨ ᱱᱚᱣᱟ ᱨᱮᱫᱚ ᱦᱟᱣᱩᱥ ᱞᱤᱥᱴᱤᱝ ᱥᱮ ᱚᱲᱟᱜ ᱨᱮᱱᱟᱜ ᱡᱟᱦᱟᱸ ᱥᱚᱢᱤᱠᱠᱷᱟ, ᱚᱱᱟ ᱠᱚ ᱠᱚᱨᱟᱣᱟ᱾ ᱛᱚ ᱱᱚᱣᱟ ᱡᱟᱦᱟᱸ ᱯᱳᱭᱞᱳ ᱫᱷᱟᱯ ᱨᱮᱭᱟᱜ ᱡᱟᱦᱟᱸ ᱥᱚᱢᱤᱠᱠᱷᱟ, ᱱᱚᱣᱟ ᱫᱚ 33 ᱥᱮ 33 ᱠᱚᱥᱪᱮᱱ ᱢᱮᱱᱟᱜ ᱟᱠᱟᱫᱟ, ᱚᱱᱟ ᱠᱚᱨᱮᱱᱟᱜ ᱮᱱᱥᱟᱨ ᱚᱸᱰᱮ ᱮᱢ ᱦᱩᱭᱩᱜᱼᱟ᱾ ᱡᱟᱦᱟᱸᱭ ᱦᱚᱲ ᱠᱟᱱᱟ ᱵᱚᱱ ᱟᱵᱚ, ᱡᱟᱦᱟᱸᱭ ᱵᱷᱟᱨᱚᱛ ᱨᱮᱱ ᱱᱟᱜᱟᱨᱤᱭᱟᱹ ᱠᱟᱱᱟ ᱵᱚᱱ, ᱟᱵᱚ ᱵᱚᱱ ᱮᱢᱟ ᱡᱮ ᱟᱠᱚᱣᱟᱜ ᱡᱟᱦᱟᱸ ᱠᱚᱥᱪᱮᱱ ᱛᱟᱦᱮᱱᱟ ᱡᱮ ᱱᱚᱣᱟ ᱚᱲᱟᱜ ᱫᱚ ᱪᱮᱫ ᱨᱮᱱᱟᱜ ᱚᱲᱟᱜ ᱠᱟᱱᱟ, ᱛᱤᱱ ᱫᱤᱱ ᱫᱷᱚᱨᱮ ᱱᱚᱰᱮ ᱢᱮᱱᱟᱜ ᱯᱮᱭᱟ, ᱥᱮ ᱱᱚᱝᱠᱟᱱᱟᱜ ᱡᱟᱦᱟᱸ ᱠᱚᱥᱪᱮᱱ ᱠᱚ ᱢᱮᱱᱟᱜᱼᱟ, ᱚᱱᱟ ᱠᱚ ᱠᱚᱥᱪᱮᱱ ᱨᱮᱱᱟᱜ ᱡᱟᱦᱟᱸ ᱛᱮᱞᱟ, ᱚᱱᱟ ᱚᱸᱰᱮ ᱮᱢ ᱦᱩᱭᱩᱜᱼᱟ᱾ ᱟᱨ ᱱᱚᱣᱟ ᱥᱮᱱᱥᱟᱥ ᱨᱮᱱᱟᱜ ᱡᱟᱦᱟᱸ ᱫᱚᱥᱟᱨ ᱫᱷᱟᱯ, ᱚᱱᱟ ᱫᱚ 1 ᱯᱷᱮᱵᱽᱨᱩᱣᱟᱨᱤ 2027 ᱠᱷᱚᱱᱟᱜ ᱮᱦᱚᱵᱚᱜᱼᱟ᱾ ᱚᱱᱟ ᱫᱚ ᱦᱩᱭᱩᱜ ᱠᱟᱱᱟ ᱡᱟᱦᱟᱸ ᱡᱚᱱᱚᱜᱚᱱᱚᱱᱟ, ᱡᱟᱦᱟᱸ ᱦᱚᱲ ᱞᱮᱠᱷᱟ᱾ ᱛᱚ ᱱᱚᱣᱟ ᱦᱚᱲ ᱞᱮᱠᱷᱟ ᱨᱮᱫᱚ ᱦᱚᱲ ᱛᱤᱱ ᱦᱚᱲ ᱢᱮᱱᱟᱜ ᱠᱚᱣᱟ ᱢᱤᱫᱴᱟᱝ ᱜᱷᱟᱨᱚᱸᱡᱽ ᱨᱮ, ᱩᱱᱠᱩᱣᱟᱜ ᱫᱷᱚᱨᱚᱢ, ᱯᱟᱹᱨᱥᱤ, ᱞᱟᱭᱼᱞᱟᱠᱪᱟᱨ ᱪᱮᱫ ᱠᱟᱱᱟ, ᱥᱮ ᱱᱚᱝᱠᱟᱱᱟᱜ ᱡᱟᱦᱟᱸ ᱛᱤᱱᱟᱹᱜ ᱰᱚᱜᱚᱨ ᱠᱚ ᱱᱚᱣᱟ ᱞᱟᱦᱟ ᱨᱮᱦᱚᱸ ᱮᱢ ᱦᱩᱭ ᱠᱟᱱᱟ᱾ ᱛᱚ ᱚᱱᱟ ᱠᱚ ᱰᱚᱜᱚᱨ ᱫᱚ ᱱᱚᱣᱟ ᱯᱷᱮᱵᱽᱨᱩᱣᱟᱨᱤ 2027 ᱠᱷᱚᱱᱟᱜ ᱮᱦᱚᱵᱚᱜᱼᱟ᱾ ᱚᱱᱟ ᱥᱟᱶ ᱥᱟᱶᱛᱮ ᱱᱚᱣᱟ 2026 ᱥᱟᱞ ᱨᱮ ᱡᱟᱦᱟᱸ ᱦᱚᱲ ᱞᱮᱠᱷᱟ ᱦᱩᱭᱩᱜ ᱠᱟᱱᱟ, ᱱᱚᱣᱟ ᱨᱮ ᱵᱮᱥ ᱠᱤᱪᱷᱩ ᱱᱟᱣᱟ ᱡᱤᱱᱤᱥ ᱱᱚᱰᱮ ᱤᱱᱠᱞᱩᱰ ᱟᱠᱟᱱᱟ᱾ ᱚᱱᱟ ᱠᱚᱫᱚ ᱦᱩᱭᱩᱜ ᱠᱟᱱᱟ ᱡᱮ ᱱᱚᱣᱟ ᱥᱮᱱᱥᱟᱥ ᱨᱮ ᱡᱮ ᱡᱟᱦᱟᱸ ᱢᱤᱫᱴᱮᱱ ᱠᱮᱴᱟᱜᱚᱨᱤ, ᱡᱮ ᱱᱩᱭ ᱫᱚ SC, ST ᱥᱮ OBC ᱥᱮ ᱚᱠᱟ ᱠᱮᱴᱟᱜᱚᱨᱤ ᱨᱮᱱ ᱠᱟᱱᱟᱭ, ᱚᱱᱟ ᱦᱚᱸ ᱠᱤᱱᱛᱩ ᱚᱸᱰᱮ ᱵᱟᱪᱷᱟᱣ ᱨᱮᱭᱟᱜ ᱥᱮ ᱚᱸᱰᱮ ᱟᱯᱞᱳᱰ ᱨᱮᱭᱟᱜ ᱢᱤᱫᱴᱮᱱ ᱡᱟᱭᱜᱟ ᱛᱟᱦᱮᱱ ᱠᱟᱱᱟ᱾ ᱚᱱᱟ ᱞᱮᱠᱟᱛᱮ ᱱᱚᱣᱟ ᱫᱤᱥᱚᱢ ᱨᱮ ᱱᱤᱛᱚᱜ ᱛᱤᱱᱟᱹᱜ ᱥᱤᱰᱩᱞ ᱴᱨᱟᱭᱤᱵᱽ ᱥᱮ ᱟᱹᱫᱤᱵᱟᱹᱥᱤ ᱠᱚ ᱢᱮᱱᱟᱜ ᱠᱚᱣᱟ, ᱛᱤᱱᱟᱹᱜ SC ᱢᱮᱱᱟᱜ ᱠᱚᱣᱟ, ᱛᱤᱱᱟᱹᱜ OBC ᱢᱮᱱᱟᱜ ᱠᱚᱣᱟ, ᱛᱚ ᱱᱚᱝᱠᱟ ᱞᱮᱠᱟᱱᱟᱜ ᱡᱷᱚᱛᱚ ᱠᱮᱴᱟᱜᱚᱨᱤ ᱱᱚᱰᱮ ᱛᱟᱦᱮᱱ ᱠᱟᱱᱟ᱾ ᱚᱱᱟ ᱥᱟᱶ ᱥᱟᱶᱛᱮ ᱟᱨ ᱢᱤᱫᱴᱮᱱ ᱱᱟᱣᱟ ᱡᱤᱱᱤᱥ ᱡᱟᱦᱟᱸ ᱱᱚᱰᱮ ᱠᱚ ᱤᱱᱠᱞᱩᱰ ᱮᱫᱟ, ᱡᱮ ᱡᱩᱫᱤ ᱵᱤᱫᱮᱥ ᱨᱮᱭᱟᱜ ᱡᱩᱫᱤ ᱥᱴᱨᱟᱠᱪᱟᱨ ᱵᱚᱱ ᱧᱮᱞᱟ, ᱚᱱᱟ ᱠᱚᱨᱮ ᱫᱚ ᱡᱟᱦᱟᱸ ᱞᱮᱠᱟ ᱵᱟᱯᱞᱟ ᱠᱟᱛᱮ ᱡᱟᱦᱟᱸ ᱞᱮᱠᱟ ᱢᱤᱫᱴᱮᱱ ᱥᱟᱹᱜᱟᱹᱭ ᱡᱚᱲᱟᱜ ᱠᱟᱱᱟ, ᱚᱱᱟ ᱥᱟᱶ ᱥᱟᱶᱛᱮ ᱚᱱᱛᱮ ᱨᱮᱫᱚ ᱞᱤᱵᱷ ᱤᱱ ᱥᱟᱹᱜᱟᱹᱭ ᱨᱮᱦᱚᱸ ᱡᱟᱹᱥᱛᱤ ᱠᱚ ᱛᱟᱦᱮᱱᱟ᱾ ᱛᱚ ᱱᱚᱣᱟ ᱞᱤᱵᱷ ᱤᱱ ᱨᱮᱭᱟᱜ ᱡᱟᱦᱟᱸ ᱥᱟᱹᱜᱟᱹᱭ ᱨᱮᱭᱟᱜ ᱡᱟᱦᱟᱸ ᱠᱟᱱᱟ, ᱡᱮ ᱵᱤᱱ ᱵᱟᱯᱞᱟ ᱛᱮ ᱡᱩᱨᱤᱯᱟᱹᱨᱤ ᱞᱮᱠᱟ ᱢᱤᱫ ᱥᱟᱶᱛᱮ ᱛᱟᱦᱮᱸ ᱨᱮᱭᱟᱜ ᱡᱟᱦᱟᱸ ᱫᱷᱟᱨᱚᱱᱟ, ᱞᱤᱵᱷ ᱤᱱ ᱥᱟᱹᱜᱟᱹᱭ, ᱛᱚ ᱚᱱᱟ ᱦᱚᱸ ᱱᱚᱰᱮ ᱢᱟᱱᱱᱚᱛᱟ ᱠᱚ ᱮᱢᱟᱜ ᱠᱟᱱᱟ᱾ ᱚᱞᱨᱮᱰᱤ ᱵᱷᱟᱨᱚᱛ ᱥᱚᱨᱠᱟᱨ ᱚᱱᱟ ᱵᱟᱵᱚᱫ ᱛᱮ ᱟᱭᱤᱱᱮ ᱯᱟᱥ ᱮᱫᱟᱭ ᱥᱮ ᱯᱟᱥ ᱟᱠᱟᱫᱟᱭ᱾ ᱟᱨ ᱱᱚᱣᱟ ᱥᱮᱱᱥᱟᱥ ᱨᱮᱦᱚᱸ ᱚᱱᱟ ᱟᱹᱰᱤ ᱜᱩᱨᱩᱛᱛᱚ ᱥᱚᱦᱚᱠᱟᱨ ᱛᱮ ᱚᱱᱟ ᱠᱚ ᱫᱚᱦᱚᱭᱮᱫᱟ, ᱡᱮ ᱡᱟᱦᱟᱸᱭ ᱠᱟᱯᱮᱞ ᱡᱩᱫᱤ ᱱᱚᱝᱠᱟ ᱞᱤᱵᱷ ᱤᱱ ᱨᱤᱞᱮᱥᱚᱱᱥᱤᱯ ᱨᱮ ᱢᱮᱱᱟᱜ ᱠᱚᱣᱟ, ᱛᱚ ᱩᱱᱠᱩ ᱦᱚᱸ ᱱᱚᱰᱮ ᱮᱢ ᱦᱩᱭᱩᱜ ᱛᱟᱠᱚᱣᱟ ᱰᱚᱜᱚᱨ ᱡᱮ ᱤᱧ ᱥᱮ ᱟᱹᱞᱤᱧ ᱫᱚ ᱱᱚᱰᱮ ᱞᱤᱵᱷ ᱤᱱ ᱥᱟᱹᱜᱟᱹᱭ ᱨᱮ ᱢᱮᱱᱟᱜ ᱞᱤᱧᱟ, ᱟᱨ ᱩᱱᱠᱩ ᱫᱚ ᱢᱮᱨᱮᱰ ᱞᱮᱠᱟ ᱛᱮᱜᱮ ᱱᱚᱣᱟ ᱥᱮᱱᱥᱟᱥ ᱨᱮ ᱦᱟᱸᱜ ᱠᱚ ᱞᱮᱠᱷᱟᱜᱼᱟ᱾ ᱚᱱᱟ ᱥᱟᱶ ᱥᱟᱶᱛᱮ ᱱᱚᱣᱟ ᱡᱟᱦᱟᱸ ᱥᱮᱱᱥᱟᱥ ᱦᱩᱭᱩᱜ ᱠᱟᱱᱟ, ᱱᱚᱰᱮ ᱫᱚ ᱡᱟᱦᱟᱱ ᱰᱚᱠᱩᱢᱮᱱᱴ, ᱡᱮᱢᱚᱱ ᱵᱷᱳᱴᱟᱨ ᱠᱟᱨᱰ, ᱟᱫᱷᱟᱨ ᱠᱟᱨᱰ, ᱯᱮᱱ ᱠᱟᱨᱰ ᱥᱮ ᱱᱚᱝᱠᱟᱱᱟᱜ ᱡᱟᱦᱟᱸ ᱛᱤᱱᱟᱹᱜ ᱜᱮ ᱰᱚᱠᱩᱢᱮᱱᱴ ᱢᱮᱱᱟᱜ ᱟᱠᱟᱫᱟ, ᱚᱱᱟ ᱠᱚᱫᱚ ᱵᱟᱝ ᱞᱟᱜᱟᱜᱼᱟ᱾ ᱚᱱᱟ ᱠᱚᱫᱚ ᱱᱤᱡᱮᱨᱟᱜ ᱢᱚᱪᱟ ᱠᱷᱚᱱᱟᱜ ᱡᱟᱦᱟᱸ ᱞᱟᱹᱭ ᱦᱩᱭᱩᱜᱼᱟ ᱥᱮ ᱱᱤᱡᱮᱛᱮ ᱡᱟᱦᱟᱸ ᱠᱚ ᱟᱯᱞᱳᱰ ᱦᱩᱭᱩᱜᱼᱟ, ᱚᱱᱟ ᱠᱚ ᱮᱢ ᱞᱮᱠᱷᱟᱱ ᱜᱮ ᱦᱩᱭᱩᱜᱼᱟ, ᱠᱳᱱᱳ ᱰᱚᱠᱩᱢᱮᱱᱴ ᱨᱮᱭᱟᱜ ᱞᱟᱹᱠᱛᱤ ᱵᱟᱹᱱᱩᱜ ᱟᱠᱟᱫᱟ᱾ ᱱᱚᱣᱟ ᱠᱚ ᱠᱤᱪᱷᱩ ᱡᱤᱱᱤᱥ ᱡᱟᱦᱟᱸ ᱫᱚ ᱱᱟᱣᱟ ᱠᱚ ᱠᱚᱨᱟᱣ ᱟᱠᱟᱫᱟ ᱱᱤᱭᱟᱹ ᱫᱷᱟᱣ ᱨᱮ᱾ ᱚᱱᱟ ᱥᱟᱶ ᱥᱟᱶᱛᱮ ᱱᱤᱡᱮᱨᱟᱜ ᱯᱟᱹᱨᱥᱤ ᱪᱮᱫ ᱠᱟᱱᱟ, ᱟᱭᱳ ᱟᱲᱟᱝ ᱪᱮᱫ ᱠᱟᱱᱟ, ᱪᱮᱫ ᱪᱮᱫ ᱯᱟᱹᱨᱥᱤ ᱛᱮ ᱨᱚᱲ ᱮᱫᱟᱭ, ᱛᱤᱱᱟᱹᱜ ᱮ ᱥᱮᱪᱮᱫ ᱟᱠᱟᱱᱟᱭ, ᱪᱮᱫ ᱮ ᱠᱟᱹᱢᱤ ᱠᱟᱱᱟᱭ, ᱱᱚᱝᱠᱟᱱᱟᱜ ᱟᱭᱢᱟ ᱜᱟᱱ ᱰᱚᱜᱚᱨ ᱱᱚᱣᱟᱴᱟᱜ ᱥᱮᱱᱥᱟᱥ ᱨᱮ ᱛᱟᱦᱮᱱ ᱠᱟᱱᱟ᱾ ᱪᱚᱞᱚ ᱚᱱᱟ ᱠᱚᱜᱮ ᱱᱤᱛᱚᱜ ᱢᱤᱫ ᱢᱤᱫ ᱛᱮᱵᱚᱱ ᱧᱮᱞ ᱞᱮᱜᱮ᱾ ᱱᱚᱣᱟ ᱡᱟᱦᱟᱸ ᱦᱚᱲ ᱞᱮᱠᱷᱟ ᱦᱩᱭᱩᱜ ᱠᱟᱱᱟ, ᱯᱳᱭᱞᱳ ᱯᱷᱮᱡᱽ ᱨᱮ ᱡᱟᱦᱟᱸ ᱚᱲᱟᱜ ᱨᱮᱱᱟᱜ ᱡᱟᱦᱟᱸ ᱥᱚᱢᱤᱠᱠᱷᱟ ᱥᱮ ᱚᱲᱟᱜ ᱨᱮᱭᱟᱜ ᱡᱟᱦᱟᱸ ᱞᱮᱠᱷᱟ ᱦᱩᱭᱩᱜ ᱠᱟᱱᱟ, ᱚᱱᱟ ᱡᱟᱭᱜᱟ ᱨᱮ ᱱᱚᱰᱮ ᱵᱮᱥ ᱠᱤᱪᱷᱩ ᱛᱚᱛᱛᱷᱚ ᱥᱮ ᱵᱮᱥ ᱠᱤᱪᱷᱩ ᱟᱠᱚ ᱡᱤᱱᱤᱥ ᱠᱚ ᱧᱮᱞᱟ, ᱡᱮᱞᱮᱠᱟ ᱚᱲᱟᱜ ᱨᱮᱭᱟᱜ ᱱᱟᱢᱵᱟᱨ, ᱟᱹᱛᱩ ᱨᱮᱭᱟᱜ ᱫᱚ ᱡᱟᱦᱟᱸ ᱯᱚᱧᱪᱟᱭᱮᱛ ᱟᱨ ᱡᱟᱦᱟᱸ ᱢᱤᱱᱥᱤᱯᱟᱞ ᱮᱞᱟᱠᱟ ᱨᱮᱭᱟᱜ ᱠᱟᱱᱟ, ᱴᱟᱣᱩᱱ ᱨᱮᱭᱟᱜ ᱠᱟᱱᱟ, ᱚᱱᱟ ᱠᱚᱨᱮ ᱫᱚ ᱡᱟᱦᱟᱸ ᱚᱲᱟᱜ ᱨᱮᱭᱟᱜ ᱡᱟᱦᱟᱸ ᱱᱟᱢᱵᱟᱨ ᱛᱟᱦᱮᱱᱟ, ᱚᱱᱟ ᱩᱱᱠᱩ ᱠᱚ ᱦᱟᱛᱟᱣᱟ, ᱟᱨ ᱡᱩᱫᱤ ᱵᱟᱝ ᱛᱟᱦᱮᱱᱟ, ᱚᱱᱟ ᱦᱚᱸ ᱚᱸᱰᱮ ᱞᱟᱹᱭ ᱜᱟᱱᱚᱜᱼᱟ ᱡᱮ ᱵᱟᱹᱱᱩᱜ ᱟᱠᱟᱫᱟ᱾ ᱛᱚ ᱱᱚᱝᱠᱟ ᱞᱮᱠᱟ ᱠᱟᱛᱮ ᱚᱲᱟᱜ ᱨᱮᱭᱟᱜ ᱡᱟᱦᱟᱸ ᱱᱟᱢᱵᱟᱨ ᱟᱨ ᱚᱲᱟᱜ ᱨᱮᱱᱟᱜ ᱡᱟᱦᱟᱸ ᱞᱳᱠᱮᱥᱚᱱ, ᱚᱱᱟ ᱩᱱᱠᱩ ᱟᱠᱚ ᱠᱚ ᱟᱯᱞᱳᱰᱟ ᱟᱠᱚᱣᱟᱜ ᱯᱳᱨᱴᱟᱞ ᱨᱮ᱾ ᱚᱱᱟ ᱥᱟᱶᱛᱮ ᱱᱤᱡᱮᱨᱟᱜ ᱚᱲᱟᱜ ᱨᱮᱭᱟᱜ ᱡᱟᱦᱟᱸ ᱥᱟᱢᱚᱜᱨᱤ ᱪᱮᱫ ᱠᱟᱱᱟ, ᱪᱮᱫ ᱪᱮᱫ ᱛᱮ ᱚᱲᱟᱜ ᱵᱮᱱᱟᱣ ᱠᱟᱱᱟ, ᱱᱚᱣᱟ ᱫᱚ ᱤᱴᱟᱹ ᱨᱮᱱᱟᱜ ᱫᱟᱞᱟᱱ ᱚᱲᱟᱜ ᱠᱟᱱᱟ, ᱥᱮ ᱱᱚᱣᱟ ᱫᱚ ᱴᱤᱱ ᱨᱮᱱᱟᱜ ᱠᱟᱱᱟ, ᱥᱮ ᱠᱷᱚᱲ ᱨᱮᱱᱟᱜ ᱠᱟᱱᱟ, ᱦᱟᱥᱟ ᱚᱲᱟᱜ ᱠᱟᱱᱟ, ᱡᱟᱦᱟᱸ ᱪᱷᱟᱣᱱᱤ, ᱛᱚ ᱱᱚᱣᱟ ᱪᱷᱟᱣᱱᱤ ᱪᱮᱫ ᱛᱮ ᱵᱮᱱᱟᱣ ᱠᱟᱱᱟ, ᱫᱟᱞᱚᱵ ᱟᱠᱟᱱᱟ ᱪᱮᱫ ᱛᱮ, ᱛᱚ ᱱᱚᱝᱠᱟ ᱞᱮᱠᱟ ᱠᱟᱛᱮ ᱱᱚᱣᱟ ᱚᱲᱟᱜ ᱨᱮᱱᱟᱜ ᱰᱤᱴᱮᱞᱥ, ᱪᱮᱫ ᱞᱮᱠᱟᱱᱟᱜ ᱚᱲᱟᱜ ᱠᱟᱱᱟ, ᱛᱚ ᱱᱚᱣᱟ ᱦᱚᱸ ᱢᱤᱫᱴᱮᱱ ᱠᱚ ᱦᱟᱛᱟᱣ ᱮᱫᱟ᱾ ᱚᱱᱟ ᱥᱟᱶ ᱥᱟᱶᱛᱮ ᱱᱚᱣᱟ ᱡᱟᱦᱟᱸ ᱚᱲᱟᱜ ᱠᱟᱱᱟ, ᱱᱚᱣᱟ ᱫᱚ ᱪᱮᱫ ᱥᱩᱫᱷᱩ ᱛᱟᱦᱮᱱ ᱞᱟᱹᱜᱤᱫ ᱜᱮ ᱵᱮᱱᱟᱣ ᱠᱟᱱᱟ, ᱨᱮᱥᱤᱰᱮᱱᱥ ᱜᱮ ᱠᱟᱱᱟ ᱱᱚᱣᱟ ᱫᱚ ᱥᱩᱫᱷᱩ ᱢᱟᱛᱨᱚ, ᱥᱮ ᱱᱚᱣᱟ ᱚᱲᱟᱜ ᱨᱮᱜᱮ ᱟᱵᱟᱨ ᱢᱤᱫᱴᱮᱱ ᱱᱚᱝᱠᱟ ᱢᱮᱱᱟᱜᱼᱟ ᱡᱮ ᱢᱤᱫᱴᱮᱱ ᱨᱩᱢ ᱢᱮᱱᱟᱜᱼᱟ, ᱡᱟᱦᱟᱸ ᱫᱚ ᱵᱮᱵᱽᱥᱟ ᱞᱟᱹᱜᱤᱫ ᱵᱮᱣᱦᱟᱨᱚᱜ ᱠᱟᱱᱟ, ᱫᱚᱠᱟᱱ ᱢᱮᱱᱟᱜ ᱟᱠᱟᱫᱟ, ᱥᱮ ᱵᱷᱟᱲᱟ ᱢᱮᱱᱟᱜ ᱠᱚᱣᱟ, ᱛᱚ ᱱᱚᱝᱠᱟᱱᱟᱜ ᱰᱤᱴᱮᱞᱥ ᱟᱨᱠᱤ ᱱᱚᱰᱮ ᱠᱚ ᱦᱟᱛᱟᱣ ᱮᱫᱟ ᱡᱮ ᱱᱚᱣᱟ ᱚᱲᱟᱜ ᱫᱚ ᱪᱮᱫ ᱪᱮᱫ ᱯᱟᱨᱯᱟᱥ ᱨᱮ, ᱪᱮᱫ ᱪᱮᱫ ᱠᱟᱹᱢᱤ ᱨᱮ ᱱᱚᱣᱟ ᱵᱮᱣᱦᱟᱨᱚᱜ ᱠᱟᱱᱟ᱾ ᱚᱱᱟ ᱯᱚᱨᱮ ᱱᱚᱣᱟ ᱚᱲᱟᱜ ᱨᱮᱱᱟᱜ ᱡᱟᱦᱟᱸ ᱚᱵᱚᱥᱛᱟ ᱪᱮᱫ ᱞᱮᱠᱟᱱᱟ, ᱡᱮ ᱱᱚᱣᱟ ᱫᱚ ᱨᱟᱹᱯᱩᱫ ᱜᱮᱭᱟ, ᱱᱚᱣᱟ ᱫᱚ ᱵᱷᱟᱜᱮ ᱜᱮᱭᱟ, ᱥᱮ ᱱᱚᱣᱟ ᱫᱚ ᱢᱟᱡᱷᱟᱢᱟᱹᱡᱷᱤ ᱨᱮ ᱢᱮᱱᱟᱜᱼᱟ, ᱛᱚ ᱱᱚᱝᱠᱟᱱᱟᱜ ᱰᱤᱴᱮᱞᱥ ᱱᱚᱰᱮ ᱠᱚ ᱦᱟᱛᱟᱣ ᱮᱫᱟ᱾ ᱟᱨ ᱱᱚᱣᱟ ᱛᱟᱞᱟᱛᱮ ᱵᱷᱟᱨᱚᱛ ᱥᱚᱨᱠᱟᱨ ᱡᱟᱦᱟᱸ ᱢᱤᱫᱴᱮᱱ ᱟᱭᱟᱜ ᱢᱤᱫᱴᱮᱱ ᱡᱟᱦᱟᱸ ᱯᱨᱚᱡᱮᱠᱴ ᱢᱮᱱᱟᱜᱼᱟ, ᱥᱮ ᱵᱷᱟᱨᱚᱛ ᱥᱚᱨᱠᱟᱨ ᱥᱮ ᱱᱚᱰᱮ ᱯᱚᱱᱚᱛ ᱥᱚᱨᱠᱟᱨ ᱦᱚᱸ ᱢᱮᱱᱟᱜ ᱟᱠᱟᱫᱟ, ᱡᱮ ᱚᱲᱟᱜ ᱮᱢ ᱨᱮᱱᱟᱜ ᱡᱟᱦᱟᱸ ᱡᱳᱡᱚᱱᱟ, ᱥᱮ ᱯᱨᱚᱫᱷᱟᱱ ᱢᱚᱱᱛᱨᱤ ᱟᱵᱟᱥ ᱡᱳᱡᱚᱱᱟ, ᱥᱮ ᱱᱚᱰᱮ ᱱᱚᱝᱠᱟᱱᱟᱜ ᱟᱨᱚ ᱥᱴᱮᱴ ᱜᱚᱵᱷᱢᱮᱱᱴᱟᱜ ᱦᱚᱸ ᱢᱮᱱᱟᱜ ᱟᱠᱟᱫᱟ, ᱵᱟᱝᱞᱟᱨ ᱵᱟᱲᱤ ᱯᱚᱥᱪᱤᱢ ᱵᱟᱝᱞᱟ ᱨᱮᱫᱚ, ᱥᱮ ᱮᱴᱟᱜ ᱮᱴᱟᱜ ᱯᱚᱱᱚᱛ ᱨᱮᱦᱚᱸ ᱢᱮᱱᱟᱜ ᱟᱠᱟᱫᱟ᱾ ᱛᱚ ᱱᱚᱣᱟ ᱠᱚᱨᱮ ᱱᱩᱠᱩ ᱚᱲᱟᱜ ᱧᱟᱢ ᱨᱮ ᱥᱩᱵᱤᱫᱷᱟᱜ ᱛᱟᱠᱚᱣᱟ ᱛᱟᱭᱚᱢ ᱫᱟᱨᱟᱢ, ᱥᱮ ᱯᱩᱨᱟᱹ ᱥᱤᱱᱟᱨᱤ ᱢᱤᱫᱴᱮᱱ ᱥᱚᱨᱠᱟᱨ ᱴᱷᱮᱱ ᱛᱟᱦᱮᱱ ᱠᱟᱱᱟ᱾ ᱛᱚ ᱱᱚᱣᱟ ᱠᱚ ᱧᱮᱞ ᱠᱟᱛᱮ ᱥᱚᱨᱠᱟᱨ ᱟᱡᱟᱜ ᱩᱛᱱᱟᱹᱣ ᱨᱮᱱᱟᱜ ᱡᱟᱦᱟᱸ ᱯᱨᱚᱡᱮᱠᱴ, ᱚᱱᱟ ᱟᱡ ᱚᱸᱰᱮ ᱠᱚᱨᱟᱣ ᱫᱟᱲᱮᱭᱟᱜᱼᱟ᱾ ᱛᱚ ᱱᱚᱝᱠᱟ ᱞᱮᱠᱟᱛᱮ ᱱᱚᱣᱟ ᱠᱚ ᱰᱤᱴᱮᱞᱥ ᱱᱚᱰᱮ ᱠᱚ ᱦᱟᱛᱟᱣ ᱮᱫᱟ᱾ ᱚᱱᱟ ᱯᱚᱨᱮ ᱜᱷᱟᱨᱚᱸᱡᱽ ᱨᱮᱱᱟᱜ ᱡᱟᱦᱟᱸ ᱰᱚᱜᱚᱨ, ᱚᱱᱟ ᱠᱚ ᱦᱟᱛᱟᱣ ᱮᱫᱟ, ᱟᱨ ᱥᱟᱢᱟᱡᱤᱭᱟᱹ ᱡᱟᱦᱟᱸ ᱰᱚᱜᱚᱨ, ᱚᱱᱟ ᱠᱚ ᱦᱟᱛᱟᱣ ᱮᱫᱟ᱾ ᱱᱚᱣᱟ ᱨᱮᱫᱚ ᱪᱮᱫ ᱛᱟᱦᱮᱱ ᱠᱟᱱᱟ ᱡᱮ ᱢᱤᱫᱴᱮᱱ ᱜᱷᱟᱨᱚᱸᱡᱽ ᱨᱮᱱ ᱡᱟᱦᱟᱸᱭ ᱢᱩᱲᱩᱫ ᱠᱟᱱᱟᱭ ᱥᱮ ᱡᱟᱦᱟᱸᱭ ᱯᱨᱚᱫᱷᱟᱱ ᱠᱟᱱᱟᱭ, ᱩᱱᱤ ᱫᱚ ᱚᱠᱚᱭ ᱠᱟᱱᱟᱭ, ᱩᱱᱤᱭᱟᱜ ᱧᱩᱛᱩᱢ ᱪᱮᱫ ᱠᱟᱱᱟ, ᱩᱱᱤᱭᱟᱜ ᱡᱟᱦᱟᱸ ᱡᱟᱱᱟᱝ, ᱚᱱᱟ ᱪᱮᱫ ᱠᱟᱱᱟ, ᱚᱱᱟ ᱱᱚᱰᱮ ᱮᱢ ᱦᱩᱭᱩᱜᱼᱟ᱾ ᱚᱱᱟ ᱥᱟᱶᱛᱮ ᱱᱚᱣᱟ ᱜᱷᱟᱨᱚᱸᱡᱽ ᱨᱮ ᱛᱤᱱ ᱦᱚᱲ ᱢᱮᱱᱟᱜ ᱠᱚᱣᱟ, ᱛᱤᱱᱟᱹᱜ ᱨᱟᱹᱥᱤᱭᱟᱹ ᱢᱮᱱᱟᱜ ᱠᱚᱣᱟ ᱜᱷᱟᱨᱚᱸᱡᱽ ᱨᱮ, ᱚᱱᱟ ᱮᱢ ᱦᱩᱭᱩᱜᱼᱟ᱾ ᱟᱨ ᱚᱱᱟ ᱥᱟᱶᱛᱮ ᱩᱱᱠᱩᱣᱟᱜ ᱡᱟᱦᱟᱸ ᱥᱟᱢᱟᱡᱤᱠ ᱡᱟᱦᱟᱸ ᱥᱴᱮᱴᱟᱥ ᱠᱟᱱᱟ, ᱥᱟᱢᱟᱡᱤᱭᱟᱹ ᱡᱟᱦᱟᱸ ᱥᱴᱮᱴᱟᱥ, ᱡᱮ ᱩᱱᱤ ᱫᱚ ᱚᱠᱟ ᱠᱮᱴᱟᱜᱚᱨᱤ ᱨᱮᱱ ᱠᱟᱱᱟᱭ, SC, ST, OBC, general, ᱛᱚ ᱱᱚᱝᱠᱟ ᱞᱮᱠᱟ ᱡᱟᱦᱟᱸ ᱠᱮᱴᱟᱜᱚᱨᱤ ᱢᱮᱱᱟᱜ ᱟᱠᱟᱫᱟ, ᱥᱳᱥᱟᱞ ᱠᱮᱴᱟᱜᱚᱨᱤ, ᱚᱱᱟ ᱚᱸᱰᱮ ᱛᱟᱦᱮᱱ ᱠᱟᱱᱟ᱾ ᱚᱱᱟ ᱥᱟᱶᱛᱮ ᱡᱮ ᱟᱨ ᱢᱤᱫᱴᱮᱱ ᱡᱟᱦᱟᱸ ᱡᱤᱱᱤᱥ ᱧᱮᱞ ᱦᱩᱭᱩᱜᱼᱟ, ᱡᱮ ᱩᱱᱤ ᱫᱚ ᱵᱟᱯᱞᱟ ᱟᱠᱟᱱᱟ ᱥᱮ ᱰᱟᱺᱜᱩᱣᱟᱹ ᱜᱮᱭᱟᱭ, ᱥᱮ ᱛᱤᱱᱟᱹᱜ ᱦᱚᱲ ᱠᱚ ᱵᱟᱯᱞᱟ ᱟᱠᱟᱱᱟ, ᱱᱚᱝᱠᱟ ᱞᱮᱠᱟ ᱠᱟᱛᱮ ᱢᱟᱱᱮ ᱯᱩᱨᱟᱹ ᱢᱟᱱᱮ ᱢᱤᱫᱴᱮᱱ ᱜᱷᱟᱨᱚᱸᱡᱽ ᱨᱮᱱᱟᱜ ᱡᱷᱚᱛᱚ ᱠᱤᱪᱷᱩ ᱱᱚᱰᱮ ᱛᱟᱦᱮᱱ ᱠᱟᱱᱟ, ᱡᱮ ᱜᱷᱟᱨᱚᱸᱡᱽ ᱨᱮᱱ ᱚᱠᱚᱭ ᱠᱚ ᱢᱮᱱᱟᱜ ᱠᱚᱣᱟ, ᱪᱮᱫ ᱠᱚᱠᱚ ᱪᱤᱠᱟᱹᱭᱮᱫᱟ, ᱱᱚᱝᱠᱟ ᱞᱮᱠᱟ᱾ ᱚᱱᱟ ᱯᱚᱨᱮ ᱡᱮ ᱡᱟᱦᱟᱸ ᱥᱩᱡᱳᱜᱽ ᱥᱩᱵᱤᱫᱷᱟ ᱟᱨ ᱡᱟᱦᱟᱸ ᱫᱷᱚᱱ ᱫᱩᱨᱤᱵᱽ ᱠᱚ ᱢᱮᱱᱟᱜ ᱟᱠᱟᱫᱟ, ᱚᱱᱟ ᱵᱟᱵᱚᱫ ᱛᱮ ᱡᱟᱦᱟᱸ ᱛᱚᱛᱛᱷᱚ ᱠᱚ ᱦᱟᱛᱟᱣᱟ, ᱚᱱᱟ ᱠᱚᱫᱚ ᱦᱩᱭᱩᱜ ᱠᱟᱱᱟ ᱡᱮ ᱱᱚᱣᱟ ᱡᱟᱦᱟᱸ ᱚᱲᱟᱜ ᱨᱮ ᱱᱩᱭ ᱜᱷᱟᱨᱚᱸᱡᱽ ᱨᱮᱱ ᱦᱚᱲ ᱢᱮᱱᱟᱜ ᱟᱠᱟᱫᱮᱭᱟ, ᱱᱩᱭ ᱫᱚ ᱚᱱᱟ ᱫᱚ ᱱᱤᱡᱮᱨᱟᱜ ᱚᱲᱟᱜ ᱠᱟᱱ ᱛᱟᱭᱟ ᱥᱮ ᱵᱷᱟᱲᱟ ᱚᱲᱟᱜ ᱨᱮ ᱢᱮᱱᱟᱜ ᱟᱠᱟᱫᱮᱭᱟ᱾ ᱛᱚ ᱱᱚᱝᱠᱟ ᱞᱮᱠᱟᱱᱟᱜ ᱰᱚᱜᱚᱨ ᱠᱚ ᱦᱟᱛᱟᱣᱟ᱾ ᱚᱱᱟ ᱯᱚᱨᱮ ᱡᱟᱦᱟᱸ ᱧᱩ ᱨᱮᱱᱟᱜ ᱫᱟᱜ, ᱱᱚᱣᱟ ᱧᱩ ᱨᱮᱱᱟᱜ ᱫᱟᱜ ᱫᱚ ᱚᱠᱟ ᱠᱷᱚᱱᱟᱜ ᱠᱚ ᱦᱟᱛᱟᱣ ᱮᱫᱟ, ᱡᱮ ᱟᱠᱚᱣᱟᱜ ᱡᱟᱦᱟᱸ ᱱᱤᱡᱮᱨᱟᱜ ᱴᱤᱭᱩᱵᱚᱭᱮᱞ ᱢᱮᱱᱟᱜ ᱛᱟᱠᱚᱣᱟ ᱥᱮ ᱠᱚᱞ ᱢᱮᱱᱟᱜ ᱛᱟᱠᱚᱣᱟ, ᱥᱮ ᱡᱟᱦᱟᱸ ᱯᱳᱣᱨᱚᱥᱚᱵᱷᱟ ᱥᱮ ᱡᱟᱦᱟᱸ ᱥᱚᱨᱠᱟᱨᱤ ᱡᱟᱦᱟᱸ ᱫᱟᱜ ᱨᱮᱭᱟᱜ ᱵᱮᱵᱚᱥᱛᱷᱟ ᱢᱮᱱᱟᱜ ᱟᱠᱟᱫᱟ, ᱚᱸᱰᱮ ᱠᱷᱚᱱᱟᱜ ᱫᱟᱜ ᱠᱚ ᱧᱩᱭᱮᱫᱟ᱾ ᱟᱨ ᱚᱱᱟ ᱫᱟᱜ ᱫᱚ ᱚᱲᱟᱜ ᱵᱷᱤᱛᱨᱤ ᱨᱮ ᱦᱤᱡᱩᱜ ᱠᱟᱱᱟ ᱥᱮ ᱵᱟᱦᱨᱮ ᱠᱷᱚᱱᱟᱜ ᱟᱹᱜᱩᱭ ᱦᱩᱭᱩᱜᱼᱟ, ᱡᱮ ᱢᱤᱫᱴᱮᱱ ᱟᱹᱛᱩ ᱨᱮ ᱢᱤᱫᱴᱮᱱ ᱢᱤᱫ ᱡᱟᱭᱜᱟ ᱨᱮ ᱢᱤᱫᱴᱮᱱ ᱠᱚᱞ ᱢᱮᱱᱟᱜᱼᱟ, ᱠᱩᱧ ᱢᱮᱱᱟᱜᱼᱟ, ᱚᱸᱰᱮ ᱠᱷᱚᱱᱟᱜ ᱟᱹᱜᱩᱭ ᱦᱩᱭᱩᱜᱼᱟ, ᱥᱮ ᱚᱲᱟᱜ ᱨᱮ ᱴᱮᱯ ᱢᱮᱱᱟᱜ ᱟᱠᱟᱫᱟ ᱫᱟᱜ ᱧᱩ ᱨᱮᱱᱟᱜ᱾ ᱛᱚ ᱱᱚᱝᱠᱟ ᱞᱮᱠᱟ ᱧᱩ ᱫᱟᱜ ᱨᱮᱱᱟᱜ ᱡᱟᱦᱟᱸ ᱰᱚᱜᱚᱨ, ᱚᱱᱟ ᱠᱚ ᱦᱟᱛᱟᱣ ᱮᱫᱟ᱾ ᱚᱱᱟ ᱯᱚᱨᱮ ᱡᱟᱦᱟᱸ ᱞᱟᱭᱤᱴ ᱥᱮ ᱠᱟᱨᱮᱱᱴ ᱨᱮᱱᱟᱜ ᱡᱟᱦᱟᱸ ᱵᱮᱵᱚᱥᱛᱷᱟ, ᱡᱮ ᱢᱤᱫᱴᱮᱱ ᱚᱲᱟᱜ ᱨᱮ ᱠᱟᱨᱮᱱᱴ ᱪᱮᱫ ᱞᱮᱠᱟ ᱢᱮᱱᱟᱜᱼᱟ, ᱚᱱᱟ ᱫᱚ ᱠᱟᱨᱮᱱᱴ ᱛᱮ ᱪᱟᱞᱟᱜ ᱠᱟᱱᱟ ᱥᱮ ᱰᱤᱵᱟᱹ ᱨᱮᱱᱟᱜ ᱢᱟᱨᱥᱟᱞ ᱛᱮ ᱚᱲᱟᱜ ᱢᱟᱨᱥᱟᱞᱚᱜ ᱠᱟᱱᱟ, ᱥᱮ ᱮᱴᱟᱜ ᱡᱟᱦᱟᱱ ᱥᱳᱞᱟᱨ, ᱮᱴᱟᱜ ᱡᱟᱦᱟᱸ ᱞᱮᱠᱟ ᱠᱟᱛᱮ ᱱᱚᱣᱟ ᱢᱟᱨᱥᱟᱞᱚᱜ ᱠᱟᱱᱟ᱾ ᱛᱚ ᱱᱚᱣᱟ ᱠᱟᱨᱮᱱᱴ ᱨᱮᱱᱟᱜ ᱱᱚᱣᱟ ᱢᱤᱫᱴᱮᱱ ᱥᱚᱢᱤᱠᱠᱷᱟ᱾ ᱚᱱᱟ ᱯᱚᱨᱮ ᱟᱛᱩ ᱨᱮ ᱥᱮ ᱱᱤᱡᱮᱨᱟᱜ ᱚᱲᱟᱜ ᱨᱮ ᱥᱳᱣᱪᱟᱜᱟᱨ ᱟᱨ ᱛᱩᱯᱩᱱ ᱚᱲᱟᱜ, ᱢᱮᱱᱢᱮ ᱞᱮᱴᱨᱤᱱ ᱵᱟᱛᱷᱨᱩᱢ ᱱᱚᱣᱟ ᱢᱮᱱᱟᱜ ᱟᱠᱟᱫᱟ ᱥᱮ ᱵᱟᱝ ᱚᱲᱟᱜ ᱨᱮ, ᱚᱱᱟ ᱵᱟᱵᱚᱫ ᱛᱮ ᱱᱚᱰᱮ ᱥᱚᱢᱤᱠᱠᱷᱟ ᱨᱮ ᱛᱟᱦᱮᱱ ᱠᱟᱱᱟ ᱡᱮ ᱚᱲᱟᱜ ᱨᱮ ᱢᱮᱱᱟᱜ ᱠᱷᱟᱱ ᱪᱮᱫ ᱞᱮᱠᱟᱱᱟᱜ ᱢᱮᱱᱟᱜᱼᱟ, ᱚᱱᱟ ᱨᱮᱱᱟᱜ ᱫᱟᱜ ᱩᱰᱩᱝᱚᱜ ᱨᱮᱱᱟᱜ ᱵᱮᱵᱚᱥᱛᱷᱟ ᱥᱮ ᱱᱤᱠᱟᱥᱤ ᱵᱮᱵᱚᱥᱛᱷᱟ ᱚᱠᱟ ᱞᱮᱠᱟ ᱢᱮᱱᱟᱜᱼᱟ, ᱚᱱᱟ ᱨᱮᱱᱟᱜ ᱠᱷᱚᱵᱚᱨ ᱠᱚ ᱦᱟᱛᱟᱣ ᱮᱫᱟ᱾ ᱚᱱᱟ ᱥᱟᱶᱛᱮ ᱤᱥᱤᱱ ᱚᱲᱟᱜ ᱨᱮᱱᱟᱜ ᱰᱚᱜᱚᱨ, ᱡᱮ ᱚᱲᱟᱜ ᱨᱮ ᱤᱥᱤᱱ ᱚᱲᱟᱜ ᱢᱮᱱᱟᱜᱼᱟ ᱥᱮ ᱵᱟᱝ, ᱢᱮᱱᱟᱜ ᱠᱷᱟᱱ ᱚᱲᱟᱜ ᱵᱷᱤᱛᱨᱤ ᱨᱮ ᱢᱮᱱᱟᱜᱼᱟ ᱥᱮ ᱨᱟᱪᱟ ᱨᱮ ᱢᱮᱱᱟᱜᱼᱟ, ᱵᱟᱦᱨᱮ ᱨᱮ ᱢᱮᱱᱟᱜᱼᱟ, ᱟᱨ ᱪᱮᱫ ᱛᱮ ᱤᱥᱤᱱᱚᱜ ᱠᱟᱱᱟ, ᱜᱮᱥ ᱛᱮ ᱥᱮ ᱥᱴᱳᱵᱷ ᱛᱮ ᱥᱮ ᱥᱟᱦᱟᱱ ᱛᱮ ᱥᱮ ᱤᱱᱰᱟᱠᱥᱮᱱ ᱛᱮ᱾ ᱛᱚ ᱱᱚᱝᱠᱟ ᱞᱮᱠᱟ ᱤᱥᱤᱱ ᱵᱟᱥᱟᱝ ᱨᱮᱱᱟᱜ ᱚᱱᱟ ᱪᱮᱫ ᱛᱮ ᱦᱩᱭᱩᱜ ᱠᱟᱱᱟ, ᱚᱱᱟ ᱨᱮᱱᱟᱜ ᱰᱚᱜᱚᱨ ᱠᱚ ᱦᱟᱛᱟᱣ ᱮᱫᱟ᱾ ᱚᱱᱟ ᱥᱟᱶ ᱥᱟᱶᱛᱮ ᱡᱟᱦᱟᱸ ᱡᱚᱢ ᱧᱩ, ᱡᱮ ᱚᱲᱟᱜ ᱨᱮ ᱪᱮᱫ ᱠᱚ ᱡᱚᱢᱟ, ᱩᱱᱠᱩ ᱫᱚ ᱫᱟᱠᱟ ᱠᱚ ᱡᱚᱢᱟ ᱡᱟᱹᱥᱛᱤ, ᱢᱟᱱᱮ ᱢᱩᱲᱩᱫ ᱡᱟᱦᱟᱸ ᱡᱚᱢᱟᱜ ᱠᱟᱱᱟ ᱪᱮᱫ ᱠᱟᱱᱟ, ᱫᱟᱠᱟ ᱠᱟᱱᱟ ᱥᱮ ᱨᱩᱴᱤ ᱠᱟᱱᱟ ᱥᱮ ᱟᱨᱦᱚᱸ ᱡᱟᱦᱟᱱᱟᱜ ᱮᱴᱟᱜ ᱠᱟᱱᱟ, ᱛᱚ ᱱᱚᱣᱟ ᱛᱚᱛᱛᱷᱚ ᱩᱱᱠᱩ ᱠᱚ ᱦᱟᱛᱟᱣ ᱮᱫᱟ᱾ ᱚᱱᱟ ᱥᱟᱶᱛᱮ ᱟᱨ ᱢᱤᱫᱴᱮᱱ ᱡᱟᱦᱟᱸ ᱰᱚᱜᱚᱨ ᱠᱚ ᱦᱟᱛᱟᱣ ᱮᱫᱟ ᱡᱮ ᱱᱤᱛᱚᱜ ᱵᱷᱟᱨᱚᱛ ᱱᱤᱛᱚᱜ ᱰᱤᱡᱤᱴᱟᱞ ᱥᱮᱫ ᱫᱚ ᱞᱟᱦᱟᱜ ᱠᱟᱱᱟ, ᱱᱤᱭᱟᱹ ᱦᱚᱲ ᱞᱮᱠᱷᱟ ᱦᱚᱸ ᱰᱤᱡᱤᱴᱟᱞ ᱛᱮᱜᱮ ᱦᱩᱭᱩᱜ ᱠᱟᱱᱟ᱾ ᱛᱚ ᱚᱱᱟ ᱞᱮᱠᱟᱛᱮ ᱢᱤᱢᱤᱫ ᱜᱚᱴᱟᱝ ᱜᱷᱟᱨᱚᱸᱡᱽ ᱨᱮ ᱱᱚᱣᱟ ᱰᱤᱡᱤᱴᱟᱞ ᱨᱮᱱᱟᱜ ᱡᱟᱦᱟᱸ ᱫᱩᱨᱤᱵᱽ ᱠᱚ ᱢᱮᱱᱟᱜ ᱟᱠᱟᱫᱟ ᱥᱮ ᱡᱟᱦᱟᱸ ᱟᱫᱷᱩᱱᱤᱠ ᱡᱟᱦᱟᱸ ᱱᱟᱦᱟᱜ ᱨᱮᱱᱟᱜ ᱡᱟᱦᱟᱸ ᱫᱩᱨᱤᱵᱽ ᱠᱚ ᱢᱮᱱᱟᱜᱼᱟ, ᱚᱱᱟ ᱠᱚ ᱪᱮᱫ ᱪᱮᱫ ᱟᱠᱚᱣᱟᱜ ᱚᱲᱟᱜ ᱨᱮ ᱢᱮᱱᱟᱜ ᱟᱠᱟᱫᱟ, ᱡᱮᱞᱮᱠᱟ ᱰᱤᱡᱤᱴᱟᱞ ᱰᱤᱵᱷᱟᱭᱤᱥ, ᱡᱮ ᱢᱤᱫᱴᱮᱱ ᱚᱲᱟᱜ ᱨᱮ ᱡᱮ ᱛᱤᱱᱟᱹᱜ ᱞᱮᱯᱴᱚᱯ ᱢᱮᱱᱟᱜᱼᱟ ᱥᱮ ᱠᱚᱢᱯᱤᱭᱩᱴᱟᱨ ᱢᱮᱱᱟᱜᱼᱟ, ᱤᱱᱴᱟᱨᱱᱮᱴ ᱢᱮᱱᱟᱜᱼᱟ ᱥᱮ ᱵᱟᱝ, ᱥᱮ ᱢᱳᱵᱟᱭᱤᱞ ᱢᱮᱱᱟᱜᱼᱟ ᱥᱮ ᱵᱟᱝ, ᱛᱚ ᱱᱚᱝᱠᱟ ᱞᱮᱠᱟᱱᱟᱜ ᱛᱤᱱᱟᱹᱜ ᱜᱟᱱ ᱰᱤᱡᱤᱴᱟᱞ ᱜᱮᱡᱮᱴ ᱢᱮᱱᱟᱜ ᱟᱠᱟᱫᱟ, ᱛᱚ ᱱᱚᱣᱟ ᱠᱚ ᱛᱟᱦᱮᱱ ᱠᱟᱱᱟ᱾ ᱚᱱᱟ ᱥᱟᱶᱛᱮ ᱡᱳᱜᱟᱡᱳᱜᱽ, ᱡᱳᱜᱟᱡᱳᱜᱽ ᱫᱚ ᱪᱮᱫ ᱪᱮᱫ ᱛᱮᱠᱚ ᱡᱳᱜᱟᱡᱳᱜᱽ ᱮᱫᱟ, ᱨᱮᱰᱤᱭᱳ ᱛᱮ ᱠᱷᱚᱵᱚᱨ ᱠᱚ ᱟᱸᱡᱚᱢ ᱮᱫᱟ, ᱥᱮ ᱴᱮᱞᱤᱵᱷᱤᱥᱚᱱ ᱛᱮ, ᱥᱮ ᱴᱤᱵᱷᱤ ᱛᱮ, ᱥᱮ ᱢᱳᱵᱟᱭᱤᱞ ᱯᱷᱳᱱ, ᱥᱮ ᱥᱢᱟᱨᱴ ᱯᱷᱳᱱ, ᱛᱚ ᱱᱚᱝᱠᱟ ᱞᱮᱠᱟᱱᱟᱜ ᱪᱮᱫ ᱜᱮᱡᱮᱴ ᱵᱮᱣᱦᱟᱨ ᱠᱟᱛᱮ ᱱᱩᱠᱩ ᱮᱴᱟᱜ ᱦᱚᱲ ᱥᱟᱞᱟᱜ ᱠᱚ ᱡᱳᱜᱟᱡᱳᱜᱽ ᱮᱫᱟ, ᱥᱮ ᱠᱷᱚᱵᱚᱨ ᱡᱟᱦᱟᱸ ᱠᱟᱱᱟ ᱚᱱᱟ ᱟᱠᱚ ᱠᱚ ᱧᱟᱢ ᱮᱫᱟ᱾ ᱛᱚ ᱱᱚᱝᱠᱟ ᱞᱮᱠᱟ ᱰᱤᱡᱤᱴᱟᱞ ᱰᱤᱵᱷᱟᱭᱤᱥ, ᱚᱱᱟ ᱥᱟᱶ ᱥᱟᱶᱛᱮ ᱚᱲᱟᱜ ᱨᱮ ᱡᱮ ᱜᱟᱹᱰᱤ ᱠᱚ ᱪᱮᱫ ᱠᱚ ᱢᱮᱱᱟᱜ ᱛᱟᱠᱚᱣᱟ, ᱢᱤᱫ ᱡᱟᱭᱜᱟ ᱠᱷᱚᱱ ᱟᱨ ᱢᱤᱫ ᱡᱟᱭᱜᱟ ᱪᱟᱞᱟᱜ ᱞᱟᱹᱜᱤᱫ ᱛᱮ ᱢᱚᱴᱚᱨ ᱥᱟᱭᱠᱮᱞ, ᱥᱟᱭᱠᱮᱞ ᱥᱮ ᱥᱠᱩᱴᱟᱨ ᱥᱮ ᱪᱟᱨ ᱪᱟᱠᱟ ᱡᱟᱦᱟᱸ ᱜᱟᱹᱰᱤ ᱠᱚ ᱛᱟᱦᱮᱱᱟ, ᱥᱮ ᱟᱨᱦᱚᱸ ᱱᱚᱝᱠᱟᱱᱟᱜ ᱡᱟᱦᱟᱸ ᱠᱚ ᱛᱟᱦᱮᱸ ᱫᱟᱲᱮᱭᱟᱜᱼᱟ ᱡᱳᱜᱟᱡᱳᱜᱽ ᱪᱟᱞᱟᱜ ᱦᱤᱡᱩᱜ ᱞᱟᱹᱜᱤᱫ, ᱪᱮᱫ ᱪᱮᱫ ᱩᱱᱠᱩᱣᱟᱜ ᱢᱮᱱᱟᱜ ᱛᱟᱠᱚᱣᱟ, ᱚᱱᱟ ᱠᱚ ᱨᱮᱱᱟᱜ ᱰᱚᱜᱚᱨ ᱱᱚᱰᱮ ᱮᱢ ᱦᱩᱭᱩᱜᱼᱟ᱾ ᱚᱱᱟ ᱥᱟᱶᱛᱮ ᱟᱨ ᱢᱤᱫᱴᱮᱱ ᱡᱟᱦᱟᱸ ᱡᱤᱱᱤᱥ ᱞᱟᱜᱟᱜᱼᱟ ᱱᱚᱣᱟ ᱦᱚᱲ ᱞᱮᱠᱷᱟ ᱨᱮ, ᱢᱤᱢᱤᱫ ᱜᱚᱴᱮᱱ ᱜᱷᱟᱨᱚᱸᱡᱽ ᱨᱮ ᱢᱤᱫᱴᱟᱝ ᱠᱟᱛᱮ ᱢᱳᱵᱟᱭᱤᱞ ᱱᱟᱢᱵᱟᱨ ᱞᱟᱜᱟᱜᱼᱟ, ᱡᱮ ᱢᱤᱫᱴᱮᱱ ᱢᱳᱵᱟᱭᱤᱞ ᱱᱟᱢᱵᱟᱨ ᱡᱟᱦᱟᱸ ᱫᱚ ᱪᱟᱹᱞᱩ ᱜᱮᱭᱟ, ᱱᱚᱝᱠᱟᱱᱟᱜ ᱢᱤᱫᱴᱮᱱ ᱢᱳᱵᱟᱭᱤᱞ ᱱᱟᱢᱵᱟᱨ ᱱᱚᱰᱮ ᱮᱢ ᱦᱩᱭᱩᱜᱼᱟ, ᱡᱟᱦᱟᱸ ᱫᱚ ᱥᱚᱪᱚᱞ ᱢᱮᱱᱟᱜᱼᱟ, ᱪᱟᱹᱞᱩ ᱢᱮᱱᱟᱜᱼᱟ ᱱᱚᱣᱟ᱾ ᱛᱚᱵᱮ ᱱᱚᱰᱮ ᱟᱨ ᱢᱤᱫᱴᱮᱱ ᱟᱹᱰᱤ ᱜᱩᱨᱩᱛᱛᱚᱯᱩᱨᱱᱚ ᱵᱤᱥᱚᱭ ᱡᱷᱚᱛᱚ ᱦᱚᱲ ᱵᱟᱰᱟᱭ ᱫᱚᱨᱠᱟᱨ ᱠᱟᱱᱟ, ᱱᱚᱣᱟ ᱡᱟᱦᱟᱸ ᱦᱚᱲ ᱞᱮᱠᱷᱟ ᱦᱩᱭᱩᱜ ᱠᱟᱱᱟ, ᱱᱚᱣᱟ ᱦᱚᱲ ᱞᱮᱠᱷᱟ ᱨᱮ ᱠᱳᱱᱳ ᱚᱵᱚᱥᱛᱷᱟ ᱛᱮ ᱠᱳᱱᱳ OTP ᱚᱠᱚᱭ ᱴᱷᱮᱱ ᱦᱚᱸ ᱵᱟᱝ ᱥᱮᱭᱟᱨ ᱦᱩᱭᱩᱜᱼᱟ᱾ ᱱᱚᱣᱟ ᱡᱟᱦᱟᱸ ᱦᱚᱲ ᱞᱮᱠᱷᱟ ᱦᱩᱭᱩᱜ ᱠᱟᱱᱟ, ᱱᱚᱣᱟ ᱫᱚ ᱮᱠᱫᱚᱢ ᱰᱤᱡᱤᱴᱟᱞ ᱛᱮ ᱦᱩᱭᱩᱜ ᱠᱟᱱᱟ, ᱮᱵᱚᱝ ᱦᱮᱡ ᱠᱟᱛᱮ ᱩᱱᱠᱩ ᱡᱟᱦᱟᱸᱭ ᱰᱤᱡᱤᱴᱟᱞ ᱥᱮᱱᱥᱟᱥ ᱠᱚ ᱠᱚᱨᱟᱣ ᱮᱫᱟ, ᱩᱱᱠᱩ ᱦᱮᱡ ᱠᱟᱛᱮ, ᱚᱲᱟᱜ ᱨᱮ ᱦᱮᱡ ᱠᱟᱛᱮ ᱢᱤᱢᱤᱫ ᱜᱚᱴᱟᱝ ᱦᱚᱲᱟᱜ ᱡᱟᱦᱟᱸ ᱤᱱᱯᱷᱚᱨᱢᱮᱥᱚᱱ, ᱡᱟᱦᱟᱸ ᱰᱚᱜᱚᱨ, ᱚᱱᱟ ᱟᱠᱚ ᱠᱚ ᱟᱯᱞᱳᱰᱟ᱾ ᱱᱚᱰᱮ ᱟᱯᱞᱳᱰ ᱞᱟᱹᱜᱤᱫ ᱛᱮᱫᱚ ᱠᱳᱱᱳ ᱯᱷᱳᱱ ᱨᱮ ᱠᱳᱱᱳ OTP ᱵᱟᱝ ᱦᱤᱡᱩᱜᱼᱟ, ᱠᱳᱱᱳ ᱢᱮᱥᱮᱡᱽ ᱵᱟᱝ ᱦᱤᱡᱩᱜᱼᱟ᱾ ᱟᱨ ᱵᱮᱝᱠ ᱨᱮᱱᱟᱜ ᱡᱟᱦᱟᱱ ᱠᱳᱱᱳ ᱤᱱᱯᱷᱚᱨᱢᱮᱥᱚᱱ, ᱮᱠᱟᱣᱩᱱᱴ ᱱᱟᱢᱵᱟᱨ ᱛᱤᱱᱟᱹᱜ ᱠᱟᱱᱟ ᱥᱮ OTP ᱪᱮᱫ ᱠᱟᱱᱟ, ᱯᱟᱥᱣᱟᱨᱰ ᱪᱮᱫ ᱠᱟᱱᱟ, ᱱᱚᱣᱟ ᱠᱚᱫᱚ ᱪᱮᱫ ᱦᱚᱸ ᱵᱟᱝ ᱮᱢ ᱦᱩᱭᱩᱜᱼᱟ᱾ ᱡᱩᱫᱤ ᱡᱟᱦᱟᱸᱭ ᱟᱯᱮ ᱯᱷᱳᱱ ᱠᱟᱛᱮ ᱠᱚ ᱢᱮᱛᱟ ᱯᱮᱭᱟ ᱡᱮ ᱟᱞᱮ ᱫᱚ ᱰᱤᱡᱤᱴᱟᱞ ᱥᱮᱱᱥᱟᱥ ᱞᱮ ᱠᱚᱨᱟᱣ ᱮᱫᱟ, ᱟᱢᱟᱜ ᱢᱳᱵᱟᱭᱤᱞ ᱨᱮ ᱢᱤᱫᱴᱮᱱ OTP ᱥᱮᱱ ᱟᱠᱟᱱᱟ, ᱚᱱᱟ ᱮᱢ ᱢᱮ, ᱛᱟᱦᱚᱞᱮ ᱠᱷᱟᱱ ᱫᱚ ᱠᱤᱱᱛᱩ ᱥᱟᱵᱫᱷᱟᱱ ᱠᱟᱯᱮ ᱠᱟᱹᱱᱟᱹᱧ, ᱚᱠᱚᱭ ᱦᱚᱸ ᱱᱚᱣᱟ OTP ᱥᱮ ᱯᱤᱱ ᱱᱟᱢᱵᱟᱨ ᱥᱮ ᱵᱮᱝᱠ ᱨᱮᱱᱟᱜ ᱮᱠᱟᱣᱩᱱᱴ ᱰᱤᱴᱮᱞᱥ ᱟᱞᱚᱯᱮ ᱮᱢᱟ, ᱚᱱᱟ ᱠᱚᱫᱚ ᱵᱟᱝ ᱞᱟᱜᱟᱜ ᱠᱟᱱᱟ ᱱᱚᱰᱮ ᱫᱚ᱾ ᱱᱚᱝᱠᱟ ᱡᱩᱫᱤ ᱡᱟᱦᱟᱸᱭ ᱠᱚ ᱠᱷᱚᱡᱮᱫ ᱯᱮᱭᱟ, ᱛᱟᱦᱚᱞᱮ ᱠᱷᱟᱱ ᱵᱩᱡᱷᱟᱹᱣ ᱠᱟᱜ ᱯᱮ, ᱚᱱᱟ ᱫᱚ ᱯᱷᱨᱚᱰ ᱠᱟᱱᱟ᱾ ᱚᱱᱟ OTP ᱥᱮ ᱯᱟᱥᱣᱟᱨᱰ ᱡᱩᱫᱤ ᱟᱯᱮ ᱯᱮ ᱮᱢᱟ ᱠᱚᱣᱟ, ᱚᱱᱟ ᱛᱮᱫᱚ ᱠᱤᱱᱛᱩ ᱟᱯᱮᱭᱟᱜ ᱵᱮᱝᱠ ᱨᱮᱱᱟᱜ ᱴᱟᱠᱟ ᱡᱚᱛᱚ ᱪᱟᱵᱟ ᱫᱟᱲᱮᱭᱟᱜᱼᱟ, ᱥᱮ ᱟᱨᱦᱚᱸ ᱟᱹᱰᱤ ᱞᱮᱠᱟᱱ ᱮᱴᱠᱮᱴᱚᱬᱮ ᱨᱮᱯᱮ ᱥᱟᱢᱟᱝ ᱫᱟᱲᱮᱭᱟᱜᱼᱟ᱾ ᱚᱱᱟᱛᱮ ᱱᱚᱣᱟᱴᱟᱜ ᱵᱷᱤᱰᱤᱭᱳ ᱤᱧ ᱫᱤᱥᱚᱢ ᱦᱚᱲ ᱴᱷᱮᱱᱤᱧ ᱟᱥᱚᱜᱼᱟ, ᱥᱮ ᱫᱤᱥᱚᱢ ᱦᱚᱲ ᱴᱷᱮᱱ ᱟᱨᱫᱟᱥ ᱤᱧ ᱫᱚᱦᱚᱭᱟ, ᱡᱷᱚᱛᱚ ᱦᱚᱲ ᱴᱷᱮᱱ ᱱᱚᱣᱟ ᱵᱷᱤᱰᱤᱭᱳ ᱯᱟᱥᱱᱟᱣ ᱯᱮ, ᱡᱟᱛᱮ ᱡᱷᱚᱛᱚ ᱦᱚᱲ ᱱᱚᱣᱟ ᱤᱱᱯᱷᱚᱨᱢᱮᱥᱚᱱ ᱠᱚ ᱵᱟᱰᱟᱭ ᱫᱟᱲᱮᱭᱟᱜ ᱢᱟ ᱡᱮ ᱚᱠᱟ ᱞᱮᱠᱟ ᱠᱟᱛᱮ ᱱᱚᱣᱟ ᱥᱮᱱᱥᱟᱥ ᱦᱩᱭᱩᱜ ᱠᱟᱱᱟ᱾ ᱟᱨ ᱡᱟᱛᱮ ᱛᱟᱭᱚᱢ ᱫᱟᱨᱟᱢ ᱱᱚᱝᱠᱟ ᱡᱩᱫᱤ ᱡᱟᱦᱟᱸᱭ ᱵᱟᱹᱲᱤᱡ ᱩᱫᱽᱫᱮᱥᱥᱚ ᱛᱮ, ᱵᱟᱹᱲᱤᱡ ᱡᱚᱥ ᱫᱚᱦᱚ ᱠᱟᱛᱮ ᱡᱟᱦᱟᱱᱟᱜ ᱱᱤᱡᱮᱨᱟᱜ ᱵᱮᱝᱠ ᱮᱠᱟᱣᱩᱱᱴ ᱠᱚ ᱥᱮ ᱡᱟᱦᱟᱱᱟᱜ ᱦᱮᱠ ᱨᱮᱱᱟᱜ ᱠᱚ ᱠᱩᱨᱩᱢᱩᱴᱩᱭᱟ, ᱚᱱᱟ ᱡᱟᱛᱮ ᱟᱞᱚ ᱠᱚ ᱫᱟᱲᱮᱭᱟᱜ ᱢᱟ, ᱚᱱᱟᱛᱮ ᱥᱚᱪᱮᱛᱚᱱ ᱛᱟᱦᱮᱱ ᱫᱚᱨᱠᱟᱨ ᱠᱟᱱᱟ᱾ ᱟᱨ ᱵᱟᱲᱟᱭ ᱫᱚᱨᱠᱟᱨ ᱠᱟᱱᱟ ᱡᱮ ᱱᱤᱭᱟᱹ ᱫᱷᱟᱣ ᱨᱮᱭᱟᱜ ᱥᱮᱱᱥᱟᱥ ᱨᱮᱫᱚ ᱱᱚᱝᱠᱟᱱᱟᱜ ᱡᱟᱦᱟᱱ ᱯᱟᱥᱣᱟᱨᱰ, OTP, bank ᱨᱮᱱᱟᱜ ᱰᱤᱴᱮᱞᱥ, ᱮᱠᱟᱣᱩᱱᱴ ᱨᱮᱱᱟᱜ ᱰᱤᱴᱮᱞᱥ, ᱚᱱᱟ ᱠᱚᱫᱚ ᱠᱤᱱᱛᱩ ᱪᱮᱫ ᱦᱚᱸ ᱵᱟᱝ ᱞᱟᱜᱟᱜ ᱠᱟᱱᱟ᱾ ᱛᱚ ᱚᱱᱟᱛᱮ ᱥᱟᱱᱟᱢ ᱠᱚᱴᱷᱮᱱ ᱟᱨᱫᱟᱥ ᱡᱮ ᱱᱚᱣᱟ ᱵᱷᱤᱰᱤᱭᱳ ᱡᱷᱚᱛᱚ ᱦᱚᱲ ᱴᱷᱮᱱ ᱥᱮᱭᱟᱨ ᱯᱮ, ᱡᱷᱚᱛᱚ ᱦᱚᱲ ᱴᱷᱮᱱ ᱡᱟᱛᱮ ᱱᱚᱣᱟ ᱛᱚᱛᱛᱷᱚ ᱛᱟᱦᱮᱱ ᱢᱟ, ᱵᱟᱝᱠᱷᱟᱱ ᱛᱟᱭᱚᱢ ᱫᱟᱨᱟᱢ ᱟᱵᱚᱣᱟᱜ ᱜᱮ, ᱟᱵᱚᱨᱮᱱ ᱜᱮ ᱡᱟᱦᱟᱸᱭ ᱵᱟᱝ ᱡᱟᱦᱟᱸᱭ ᱡᱩᱫᱤ ᱱᱚᱝᱠᱟᱱᱟᱜ ᱯᱷᱟᱸᱫᱽ ᱨᱮᱠᱚ ᱯᱟᱲᱟᱜᱼᱟ, ᱛᱟᱦᱚᱞᱮ ᱠᱷᱟᱱ ᱠᱤᱱᱛᱩ ᱟᱹᱰᱤ ᱠᱤᱪᱷᱩ ᱠᱚ ᱟᱫ ᱫᱟᱲᱮᱭᱟᱜᱼᱟ ᱥᱮ ᱟᱠᱚᱣᱟᱜ ᱠᱷᱚᱛᱤ ᱦᱩᱭ ᱫᱟᱲᱮᱭᱟᱜᱼᱟ᱾ ᱛᱚ ᱱᱤᱛ ᱦᱟᱹᱵᱤᱡ ᱛᱮ ᱡᱟᱦᱟᱸ ᱠᱚ ᱠᱟᱛᱷᱟᱧ ᱞᱟᱹᱭ ᱠᱮᱫᱟ, ᱱᱚᱣᱟ ᱠᱚᱫᱚ ᱦᱩᱭᱩᱜ ᱠᱟᱱᱟ ᱯᱳᱭᱞᱳ ᱯᱷᱮᱡᱽ ᱨᱮᱱᱟᱜ ᱠᱟᱛᱷᱟ, ᱡᱟᱦᱟᱸ ᱫᱚ ᱱᱤᱛᱚᱜ ᱮᱦᱚᱵ ᱟᱠᱟᱱᱟ 1 ᱮᱯᱨᱤᱞ ᱠᱷᱚᱱᱟᱜ ᱡᱟᱱᱩᱣᱟᱨᱤ ᱦᱟᱹᱵᱤᱡ ᱱᱚᱣᱟ ᱪᱟᱞᱟᱜᱼᱟ, 2027 ᱡᱟᱱᱩᱣᱟᱨᱤ ᱦᱟᱹᱵᱤᱡ᱾ ᱟᱨ ᱱᱚᱣᱟ ᱢᱩᱫᱽ ᱨᱮᱫᱚ ᱢᱩᱞᱚᱛᱚ ᱦᱟᱣᱩᱥ ᱨᱮᱭᱟᱜ ᱡᱟᱦᱟᱸ ᱥᱮᱱᱥᱤᱝ ᱥᱮ ᱚᱲᱟᱜ ᱫᱩᱣᱟᱹᱨ ᱨᱮᱭᱟᱜ ᱡᱟᱦᱟᱸ ᱥᱮᱱᱥᱟᱥ, ᱚᱱᱟ ᱠᱚ ᱵᱟᱵᱚᱫ ᱛᱮ ᱦᱩᱭᱩᱜᱼᱟ᱾ ᱟᱨ ᱚᱱᱟ ᱠᱚ ᱵᱟᱵᱚᱫ ᱛᱮ ᱡᱟᱦᱟᱸ ᱡᱟᱦᱟᱸ ᱛᱚᱛᱛᱷᱚ ᱠᱚᱧ ᱞᱟᱹᱭ ᱠᱮᱫᱟ, ᱡᱟᱦᱟᱸ ᱡᱟᱦᱟᱸ ᱠᱚᱧ ᱞᱟᱹᱭ ᱠᱮᱫᱟ ᱯᱚᱭᱮᱱᱴ, ᱚᱱᱟ ᱠᱚ ᱟᱠᱚ ᱠᱚ ᱛᱩᱢᱟᱹᱞᱟ᱾ ᱚᱱᱟ ᱯᱚᱨᱮ ᱡᱟᱦᱟᱸ ᱥᱮᱠᱮᱱᱰ ᱯᱷᱮᱡᱽ ᱢᱮᱱᱟᱜ ᱟᱠᱟᱫᱟ, ᱡᱟᱦᱟᱸ ᱫᱚᱥᱟᱨ ᱫᱷᱟᱯ, ᱱᱚᱣᱟ ᱫᱚ ᱯᱷᱮᱵᱽᱨᱩᱣᱟᱨᱤ 2027 ᱠᱷᱚᱱᱟᱜ ᱮᱦᱚᱵᱚᱜᱼᱟ᱾ ᱟᱨ ᱱᱚᱣᱟ ᱜᱮ ᱦᱩᱭᱩᱜ ᱠᱟᱱᱟ ᱞᱟᱹᱭ ᱜᱟᱱᱚᱜᱼᱟ ᱢᱩᱞ ᱡᱟᱦᱟᱸ ᱥᱮᱱᱥᱟᱥ ᱦᱚᱲ ᱞᱮᱠᱷᱟ ᱨᱮᱱᱟᱜ, ᱟᱨ ᱱᱚᱣᱟ ᱫᱚ ᱱᱚᱰᱮ ᱮᱦᱚᱵᱚᱜ ᱠᱟᱱᱟ᱾ ᱟᱨ ᱱᱚᱣᱟ ᱨᱮ ᱯᱳᱭᱞᱳ ᱨᱮᱜᱮ ᱡᱟᱦᱟᱸ ᱛᱚᱛᱛᱷᱚ ᱦᱟᱛᱟᱜᱼᱟ, ᱚᱱᱟ ᱫᱚ ᱦᱩᱭᱩᱜ ᱠᱟᱱᱟ ᱰᱮᱢᱳᱜᱨᱟᱯᱷᱤᱠ ᱡᱟᱦᱟᱸ ᱤᱱᱯᱷᱚᱨᱢᱮᱥᱚᱱ, ᱥᱮ ᱵᱮᱠᱛᱤᱜᱚᱛᱚ ᱥᱮ ᱡᱟᱦᱟᱸ ᱛᱤᱱᱟᱹᱜ ᱦᱚᱲ ᱛᱤᱱᱟᱹᱜ ᱢᱮᱱᱟᱜ ᱠᱚᱣᱟ, ᱚᱱᱟ ᱠᱚ ᱰᱚᱜᱚᱨ ᱱᱚᱰᱮ ᱦᱟᱛᱟᱜᱼᱟ᱾ ᱡᱮᱞᱮᱠᱟ ᱡᱮ ᱛᱤᱱᱟᱹᱜ ᱦᱚᱲ ᱢᱮᱱᱟᱜ ᱠᱚᱣᱟ, ᱩᱱᱠᱩ ᱠᱚᱣᱟᱜ ᱧᱩᱛᱩᱢ ᱪᱮᱫ ᱠᱟᱱᱟ, ᱡᱷᱚᱛᱚ ᱯᱨᱚᱛᱤ, ᱢᱟᱱᱮ ᱢᱤᱫᱴᱮᱱ ᱜᱷᱟᱨᱚᱸᱡᱽ ᱨᱮ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱱᱩᱠᱩ ᱡᱷᱚᱛᱚ ᱦᱚᱲᱟᱜ ᱡᱟᱦᱟᱸ ᱧᱩᱛᱩᱢ ᱟᱨ ᱩᱱᱠᱩᱣᱟᱜ ᱡᱟᱱᱟᱢ, ᱱᱚᱣᱟ ᱞᱟᱜᱟᱜ ᱠᱟᱱᱟ, ᱩᱱᱠᱩᱣᱟᱜ ᱡᱚᱱᱢᱚ ᱛᱟᱹᱨᱤᱠᱷ ᱟᱨ ᱵᱚᱭᱮᱥ ᱞᱟᱜᱟᱜ ᱠᱟᱱᱟ, ᱛᱤᱥ ᱠᱚ ᱡᱟᱱᱟᱢ ᱟᱠᱟᱱᱟ ᱟᱨ ᱩᱱᱠᱩᱣᱟᱜ ᱱᱤᱛᱚᱜ ᱵᱚᱭᱮᱥ ᱛᱤᱱᱟᱹᱜ, ᱚᱱᱟ ᱮᱢ ᱦᱩᱭᱩᱜᱼᱟ᱾ ᱚᱱᱟ ᱞᱟᱹᱜᱤᱫ ᱛᱮ ᱡᱟᱦᱟᱸ ᱵᱟᱨᱛᱷ ᱥᱟᱨᱴᱤᱯᱷᱤᱠᱮᱴ ᱥᱮ ᱡᱟᱦᱟᱸ ᱟᱫᱷᱟᱨ ᱠᱟᱨᱰ, ᱵᱷᱳᱴᱟᱨ ᱠᱟᱨᱰ ᱡᱟᱦᱟᱸ ᱢᱮᱱᱟᱜᱼᱟ, ᱚᱱᱟ ᱨᱮᱦᱚᱸ ᱞᱟᱜᱟᱣ ᱫᱟᱲᱮᱭᱟᱜᱼᱟ᱾ ᱚᱱᱟ ᱨᱮ ᱧᱮᱞ ᱠᱟᱛᱮ ᱱᱚᱰᱮ ᱥᱚᱴᱷᱤᱠ ᱡᱟᱦᱟᱸ ᱛᱚᱛᱛᱷᱚ ᱠᱟᱱᱟ, ᱥᱚᱴᱷᱤᱠ ᱡᱟᱦᱟᱸ ᱰᱮᱴ ᱚᱯᱷ ᱵᱟᱨᱛᱷ ᱠᱟᱱᱟ, ᱚᱱᱟ ᱮᱢ ᱦᱩᱭᱩᱜᱼᱟ᱾ ᱚᱱᱟ ᱞᱮᱠᱟᱛᱮ ᱟᱠᱚ ᱠᱚ ᱠᱮᱞᱠᱩᱞᱮᱥᱚᱱᱟ ᱱᱤᱛᱚᱜ ᱵᱚᱭᱮᱥ ᱛᱤᱱᱟᱹᱜ ᱦᱩᱭᱩᱜ ᱠᱟᱱᱟ᱾ ᱚᱱᱟ ᱯᱚᱨᱮ ᱡᱟᱦᱟᱸ ᱵᱟᱯᱞᱟ ᱨᱮᱱᱟᱜ ᱡᱟᱦᱟᱸ ᱚᱵᱚᱥᱛᱷᱟ, ᱡᱮ ᱱᱚᱣᱟ ᱜᱷᱟᱨᱚᱸᱡᱽ ᱨᱮ ᱛᱤᱱ ᱦᱚᱲ ᱢᱮᱱᱟᱜ ᱠᱚᱣᱟ, ᱚᱠᱚᱭ ᱠᱚ ᱢᱮᱨᱮᱰ ᱜᱮᱭᱟ ᱠᱚ, ᱵᱟᱯᱞᱟ ᱟᱠᱟᱱᱟ ᱠᱚ, ᱟᱨ ᱚᱠᱚᱭ ᱠᱚᱠᱚ ᱰᱟᱺᱜᱩᱣᱟᱹ ᱜᱮᱭᱟ, ᱚᱱᱟ ᱨᱮᱱᱟᱜ ᱛᱚᱛᱛᱷᱚ ᱱᱚᱰᱮ ᱮᱢ ᱦᱩᱭᱩᱜᱼᱟ᱾ ᱚᱱᱟ ᱥᱟᱶᱛᱮ ᱡᱟᱦᱟᱸᱭ ᱱᱚᱣᱟ ᱜᱷᱟᱨᱚᱸᱡᱽ ᱨᱮᱱ ᱢᱩᱬᱩᱫ ᱠᱟᱱᱟᱭ, ᱩᱱᱤ ᱥᱟᱶᱛᱮ ᱜᱷᱟᱨᱚᱸᱡᱽ ᱨᱮᱱ ᱡᱟᱦᱟᱸᱭ ᱵᱟᱹᱠᱤ ᱦᱚᱲ ᱠᱚ ᱢᱮᱱᱟᱜ ᱠᱚᱣᱟ, ᱩᱱᱠᱩᱣᱟᱜ ᱥᱟᱹᱜᱟᱹᱭ ᱚᱠᱟ ᱞᱮᱠᱟ? ᱱᱩᱭ ᱫᱚᱭ ᱵᱟᱵᱟ ᱠᱟᱱᱟ, ᱥᱮ ᱱᱩᱭ ᱫᱚᱭ ᱟᱭᱳ ᱠᱟᱱᱟ, ᱥᱮ ᱱᱩᱭ ᱫᱚᱭ ᱦᱚᱯᱚᱱ ᱵᱟ ᱠᱟᱱᱟ, ᱥᱮ ᱦᱚᱯᱚᱱ ᱟᱭᱳ ᱠᱟᱱᱟᱭ, ᱥᱮ ᱱᱩᱭ ᱫᱚ ᱚᱠᱚᱭ ᱠᱟᱱᱟᱭ? ᱡᱟᱦᱟᱸᱭ ᱢᱩᱬᱩᱫ ᱠᱟᱱᱟᱭ, ᱢᱤᱫ ᱦᱚᱲ ᱢᱮᱱᱟᱜ ᱟᱠᱟᱫᱮᱭᱟ, ᱢᱟᱹᱞᱤᱠ ᱥᱮ ᱜᱟᱹᱞᱤᱢ, ᱩᱱᱤ ᱥᱟᱶᱛᱮ ᱜᱷᱟᱨᱚᱸᱡᱽ ᱨᱮᱱ ᱮᱴᱟᱜ ᱦᱚᱲᱟᱜ ᱡᱟᱦᱟᱸ ᱥᱟᱹᱜᱟᱹᱭ, ᱚᱱᱟ ᱱᱚᱰᱮ ᱚᱞ ᱦᱩᱭᱩᱜᱼᱟ᱾ ᱫᱚᱥᱟᱨ ᱡᱟᱦᱟᱸ ᱰᱮᱴᱟ ᱡᱟᱦᱟᱸ ᱱᱚᱰᱮ ᱠᱚ ᱦᱟᱛᱟᱣ ᱮᱫᱟ, ᱚᱱᱟ ᱫᱚ ᱦᱩᱭᱩᱜ ᱠᱟᱱᱟ ᱥᱳᱥᱤᱭᱳ ᱠᱟᱞᱪᱟᱨᱟᱞ ᱰᱮᱴᱟ, ᱢᱮᱱᱢᱮ ᱥᱟᱢᱟᱡᱤᱭᱟᱹ ᱟᱨ ᱞᱟᱠᱪᱟᱨᱤᱭᱟᱹ ᱡᱟᱦᱟᱸ ᱰᱚᱜᱚᱨ, ᱚᱱᱟ ᱠᱚ ᱦᱟᱛᱟᱣᱟ᱾ ᱚᱱᱟ ᱨᱮᱫᱚ ᱪᱮᱫ ᱦᱩᱭᱩᱜ ᱠᱟᱱᱟ ᱡᱮ ᱫᱷᱚᱨᱚᱢ, ᱱᱚᱣᱟ ᱡᱟᱦᱟᱸ ᱜᱷᱟᱨᱚᱸᱡᱽ ᱨᱮᱱ ᱦᱚᱲᱟᱜ ᱠᱟᱛᱷᱟ ᱱᱚᱰᱮ ᱨᱟᱠᱟᱵ ᱦᱩᱭᱩᱜ ᱠᱟᱱᱟ ᱥᱮᱱᱥᱟᱥ ᱨᱮ, ᱛᱚ ᱩᱱᱠᱩ ᱫᱚ ᱪᱮᱫ ᱫᱷᱚᱨᱚᱢ ᱨᱮᱱ ᱦᱚᱲ ᱠᱟᱱᱟ ᱠᱚ? ᱟᱨ ᱱᱚᱣᱟ ᱫᱷᱚᱨᱚᱢ ᱨᱮᱭᱟᱜ ᱵᱟᱵᱚᱫ ᱛᱮ ᱛᱟᱭᱚᱢ ᱛᱮ ᱦᱟᱸᱜ ᱰᱤᱴᱮᱞᱥ ᱤᱧ ᱞᱟᱹᱭ ᱮᱫᱟ, ᱱᱚᱰᱮ ᱪᱮᱫ ᱪᱮᱫ ᱠᱳᱰ ᱢᱮᱱᱟᱜᱼᱟ᱾ ᱟᱹᱰᱤ ᱦᱚᱲᱟᱜ ᱜᱮ ᱢᱟᱱᱮ ᱠᱩᱨᱩᱢᱩᱴᱩ ᱛᱟᱦᱮᱸ ᱠᱟᱱᱟ ᱡᱮ ᱡᱟᱛᱮ ᱱᱚᱣᱟᱴᱟᱜ ᱥᱮᱱᱥᱟᱥ ᱨᱮ ᱟᱹᱫᱤᱵᱟᱹᱥᱤ ᱠᱚ ᱫᱷᱚᱨᱚᱢ ᱠᱳᱰ ᱠᱚ ᱧᱟᱢ ᱢᱟ᱾ ᱛᱚ ᱫᱷᱚᱨᱚᱢ ᱠᱳᱰ ᱱᱤᱛᱚᱜ ᱪᱮᱫ ᱪᱮᱫ ᱢᱮᱱᱟᱜ ᱟᱠᱟᱫᱟ ᱱᱚᱣᱟ ᱥᱮᱱᱥᱟᱥ ᱨᱮ, ᱟᱨ ᱟᱹᱫᱤᱵᱟᱹᱥᱤ ᱠᱚ ᱡᱟᱦᱟᱸ ᱫᱷᱚᱨᱚᱢ ᱠᱳᱰ ᱠᱚ ᱠᱷᱚᱡᱚᱜ ᱠᱟᱱ ᱛᱟᱦᱮᱱᱟ, ᱥᱟᱹᱨᱤ ᱦᱩᱭᱩᱜ, ᱥᱟᱨᱱᱟ ᱦᱩᱭᱩᱜ, ᱟᱨ ᱵᱟᱝ ᱜᱚᱱᱰᱤ ᱦᱩᱭᱩᱜ, ᱠᱤᱝᱵᱟ ᱟᱹᱫᱤᱵᱟᱹᱥᱤ ᱫᱷᱚᱨᱚᱢ ᱦᱩᱭᱩᱜ, ᱡᱟᱦᱟᱱᱟᱜ ᱜᱮ ᱦᱩᱭᱩᱜ, ᱛᱚ ᱚᱱᱟ ᱠᱚ ᱱᱤᱛᱚᱜ ᱚᱠᱟ ᱡᱟᱭᱜᱟ ᱨᱮ ᱢᱮᱱᱟᱜ ᱟᱠᱟᱫᱟ, ᱚᱱᱟ ᱠᱚᱨᱮᱱᱟᱜ ᱛᱚᱛᱛᱷᱚ ᱦᱚᱸ ᱤᱧ ᱴᱷᱮᱱ ᱢᱮᱱᱟᱜ ᱟᱠᱟᱫᱟ, ᱚᱱᱟ ᱠᱚ ᱛᱟᱭᱚᱢ ᱫᱟᱨᱟᱢᱤᱧ ᱞᱟᱹᱭ ᱮᱫᱟ᱾ ᱱᱤᱛᱚᱜ ᱱᱚᱣᱟᱴᱟᱜ ᱤᱧ ᱞᱟᱹᱭ ᱞᱮᱜᱮ ᱡᱮ ᱪᱮᱫ ᱪᱮᱫ ᱱᱚᱰᱮ ᱢᱮᱱᱟᱜ ᱟᱠᱟᱫᱟ᱾ ᱛᱚ ᱯᱳᱭᱞᱳ ᱦᱩᱭᱱᱟ ᱫᱷᱚᱨᱚᱢ ᱨᱮᱱᱟᱜ, ᱡᱮ ᱚᱠᱟ ᱫᱷᱚᱨᱚᱢ ᱨᱮᱱ ᱠᱟᱱᱟᱭ, ᱚᱸᱰᱮ ᱠᱳᱰ ᱡᱟᱦᱟᱸ ᱢᱮᱱᱟᱜᱼᱟ ᱚᱱᱟ ᱥᱤᱞᱮᱠᱴ ᱦᱩᱭᱩᱜᱼᱟ᱾ ᱫᱚᱥᱟᱨ ᱦᱩᱭᱩᱜ ᱠᱟᱱᱟ ᱡᱮ ᱠᱟᱥᱴ ᱨᱮᱱᱟᱜ, ᱡᱮ ᱩᱱᱤ ᱫᱚ ᱚᱠᱟ ᱠᱟᱥᱴ ᱠᱟᱱᱟᱭ, ᱩᱱᱤ ᱫᱚ SC, ST, OBC, general, ᱚᱠᱟ ᱠᱟᱥᱴ ᱨᱮ ᱯᱟᱲᱟᱜ ᱠᱟᱱᱟᱭ, ᱚᱱᱟ ᱚᱸᱰᱮ ᱛᱟᱦᱮᱱ ᱠᱟᱱᱟ᱾ ᱛᱮᱥᱟᱨ ᱦᱩᱭᱩᱜ ᱠᱟᱱᱟ ᱩᱱᱤᱭᱟᱜ ᱟᱭᱳ ᱟᱲᱟᱝ ᱪᱮᱫ ᱠᱟᱱᱟ᱾ ᱱᱚᱣᱟ ᱟᱭᱳ ᱟᱲᱟᱝ ᱟᱨ ᱡᱟᱦᱟᱸ ᱠᱚ ᱠᱟᱛᱷᱟᱧ ᱞᱟᱹᱭᱫᱟ, ᱱᱚᱣᱟ ᱠᱚᱫᱚ ᱠᱤᱱᱛᱩ ᱟᱹᱰᱤ ᱥᱚᱪᱮᱛᱚᱱ ᱵᱷᱟᱵᱽᱛᱮ, ᱟᱹᱰᱤ ᱠᱮᱭᱟᱨᱯᱷᱩᱞ ᱛᱟᱦᱮᱱ ᱫᱚᱨᱠᱟᱨ ᱠᱟᱱᱟ᱾ ᱵᱟᱝᱠᱷᱟᱱ ᱡᱟᱦᱟᱸᱭ ᱥᱮᱱᱥᱟᱥ ᱮ ᱦᱮᱡ ᱠᱟᱱᱟᱭ, ᱩᱱᱤ ᱜᱮ ᱟᱡᱟᱜ ᱢᱟᱨᱡᱤ ᱢᱟᱯᱷᱤᱠ ᱡᱟᱦᱟᱱᱟᱜ ᱜᱮ ᱟᱯᱞᱳᱰ ᱜᱚᱫ ᱠᱟᱜᱼᱟ᱾ ᱟᱢᱟᱜ ᱫᱷᱚᱨᱚᱢ ᱦᱚᱭᱛᱳ ᱟᱢᱟᱜ ᱥᱟᱹᱨᱤ ᱫᱷᱚᱨᱚᱢ ᱠᱟᱱᱟ, ᱠᱤᱝᱵᱟ ᱥᱟᱨᱱᱟ ᱫᱷᱚᱨᱚᱢ ᱠᱟᱱ ᱛᱟᱢᱟ, ᱢᱮᱱᱠᱷᱟᱱ ᱡᱟᱦᱟᱸᱭ ᱦᱮᱡ ᱟᱠᱟᱱᱟᱭ ᱩᱱᱤ ᱟᱡ ᱞᱮᱠᱟ ᱠᱟᱛᱮ ᱦᱤᱱᱫᱩ ᱫᱷᱚᱨᱚᱢᱮ ᱚᱞ ᱜᱚᱫ ᱠᱟᱫᱟᱭ᱾ ᱛᱚ ᱦᱚᱸᱜᱼᱚ ᱱᱟ ᱠᱚ ᱠᱟᱹᱴᱤᱡ ᱯᱮ ᱧᱮᱞᱟ, ᱟᱨ ᱱᱚᱣᱟ ᱠᱚ ᱧᱮᱞ ᱨᱮᱭᱟᱜ ᱥᱩᱡᱳᱜᱽ ᱢᱮᱱᱟᱜᱼᱟ᱾ ᱩᱱᱤ ᱡᱚᱠᱷᱚᱱ ᱚᱸᱰᱮ ᱯᱷᱚᱨᱢ ᱮ ᱯᱷᱤᱞᱟᱯᱟᱭ, ᱟᱯᱮ ᱯᱮ ᱧᱮᱞ ᱫᱟᱲᱮᱭᱟᱜᱼᱟ ᱡᱮ ᱩᱱᱤ ᱪᱮᱫ ᱮ ᱚᱞ ᱮᱫᱟᱭ᱾ ᱚᱱᱟ ᱡᱟᱭᱜᱟ ᱨᱮ ᱯᱨᱚᱛᱤᱴᱤ ᱥᱯᱮᱞᱤᱝ ᱥᱮ ᱵᱟᱱᱟᱱ ᱪᱮᱫ ᱠᱟᱱᱟ, ᱚᱱᱟ ᱦᱚᱸ ᱟᱯᱮ ᱯᱮ ᱧᱮᱞᱟ᱾ ᱛᱟᱭᱚᱢ ᱫᱟᱨᱟᱢ ᱦᱟᱸᱜ ᱤᱧ ᱞᱟᱹᱭᱫᱟ᱾ ᱛᱚ ᱱᱤᱡᱮᱨᱟᱜ ᱧᱩᱛᱩᱢ ᱨᱮᱱᱟᱜ ᱵᱟᱱᱟᱱ, ᱟᱹᱛᱩ ᱨᱮᱭᱟᱜ ᱵᱟᱱᱟᱱ, ᱥᱟᱶ ᱥᱟᱶᱛᱮ ᱡᱟᱦᱟᱸ ᱛᱤᱱᱟᱹᱜ ᱜᱮ ᱚᱞ ᱮᱫᱟᱭ, ᱚᱱᱟ ᱠᱚᱨᱮ ᱦᱚᱸ ᱪᱮᱠ ᱦᱚᱸ ᱟᱯᱮ ᱯᱮ ᱠᱚᱨᱟᱣ ᱫᱟᱲᱮᱭᱟᱜᱼᱟ᱾ ᱛᱚ ᱚᱱᱠᱟ ᱞᱮᱠᱟᱛᱮ ᱯᱚᱨᱮ ᱨᱮᱱᱟᱜ ᱡᱟᱦᱟᱸ ᱠᱚᱞᱚᱢ ᱛᱟᱦᱮᱱᱟ, ᱚᱱᱟ ᱫᱚ ᱦᱩᱭᱩᱜ ᱠᱟᱱᱟ ᱟᱭᱳ ᱟᱲᱟᱝ ᱪᱮᱫ ᱠᱟᱱᱟ᱾ ᱛᱚ ᱱᱚᱣᱟ ᱟᱭᱳ ᱟᱲᱟᱝ, ᱡᱟᱦᱟᱸᱭ ᱥᱟᱱᱛᱟᱲ ᱠᱟᱱᱟ ᱵᱚᱱ, ᱟᱵᱚᱣᱟᱜ ᱫᱚ ᱮᱠᱫᱚᱢ ᱥᱟᱱᱛᱟᱲᱤ ᱟᱵᱚᱣᱟᱜ ᱟᱭᱳ ᱟᱲᱟᱝ ᱠᱟᱱᱟ᱾ ᱛᱚ ᱚᱸᱰᱮ ᱚᱞ ᱦᱩᱭᱩᱜᱼᱟ ᱥᱟᱱᱛᱟᱲᱤ, ᱚᱸᱰᱮ ᱚᱯᱥᱚᱱ ᱦᱚᱭᱛᱳ ᱛᱟᱦᱮᱱᱟ, ᱟᱨ ᱡᱩᱫᱤ ᱵᱟᱝ ᱛᱟᱦᱮᱱᱟ ᱡᱟᱦᱟᱸ ᱯᱟᱹᱨᱥᱤ ᱨᱮᱱᱟᱜ, ᱥᱟᱱᱛᱟᱲᱤ ᱡᱮᱦᱮᱛᱩ ᱥᱤᱰᱤᱭᱩᱞ ᱞᱮᱝᱜᱩᱭᱮᱡᱽ ᱠᱟᱱᱟ, ᱱᱚᱣᱟ ᱫᱚ ᱛᱟᱦᱮᱱ ᱜᱮᱭᱟ᱾ ᱟᱨ ᱡᱩᱫᱤ ᱵᱟᱝ ᱛᱟᱦᱮᱱᱟ, ᱛᱚ ᱚᱸᱰᱮ ᱱᱤᱡᱮᱨᱟᱜ ᱡᱟᱦᱟᱸ ᱯᱟᱹᱨᱥᱤ ᱠᱟᱱᱟ, ᱢᱩᱱᱰᱟᱨᱤ ᱦᱩᱭᱩᱜ, ᱞᱟᱲᱠᱟ ᱦᱩᱭᱩᱜ, ᱦᱳ ᱦᱩᱭᱩᱜ, ᱡᱟᱦᱟᱱᱟᱜ ᱜᱮ ᱦᱩᱭᱩᱜ, ᱡᱟᱦᱟᱸ ᱮᱴᱟᱜ ᱮᱴᱟᱜ ᱟᱹᱫᱤᱵᱟᱹᱥᱤ ᱥᱮ ᱮᱴᱟᱜ ᱮᱴᱟᱜ ᱡᱟᱦᱟᱸ ᱯᱟᱹᱨᱥᱤ ᱠᱚ ᱢᱮᱱᱟᱜᱼᱟ, ᱚᱸᱰᱮ ᱚᱞ ᱦᱩᱭᱩᱜᱼᱟ ᱡᱮ ᱤᱧᱟᱹᱜ ᱟᱭᱳ ᱟᱲᱟᱝ ᱫᱚ ᱱᱚᱣᱟᱴᱟᱜ ᱯᱟᱹᱨᱥᱤ ᱠᱟᱱᱟ᱾ ᱚᱱᱟ ᱥᱟᱶ ᱥᱟᱶᱛᱮ ᱟᱨ ᱪᱮᱫ ᱪᱮᱫ ᱯᱟᱹᱨᱥᱤ ᱤᱧᱤᱧ ᱵᱟᱰᱟᱭᱟ, ᱚᱱᱟ ᱨᱮᱱᱟᱜ ᱟᱨ ᱢᱤᱫᱴᱮᱱ ᱮᱠᱥᱴᱨᱟ ᱠᱚᱞᱚᱢ ᱛᱟᱦᱮᱱᱟ᱾ ᱛᱚ ᱚᱱᱟ ᱡᱟᱭᱜᱟ ᱨᱮ ᱟᱢᱮᱢ ᱚᱞ ᱫᱟᱲᱮᱭᱟᱜᱼᱟ, ᱤᱧ ᱵᱟᱝᱞᱟᱧ ᱵᱟᱰᱟᱭᱟ, ᱤᱧ ᱤᱝᱨᱮᱡᱤᱧ ᱵᱟᱰᱟᱭᱟ, ᱦᱤᱱᱫᱤᱧ ᱵᱟᱰᱟᱭᱟ, ᱩᱲᱤᱭᱟᱹᱧ ᱵᱟᱰᱟᱭᱟ, ᱟᱨᱦᱚᱸ ᱱᱚᱝᱠᱟ ᱡᱟᱦᱟᱸ ᱛᱤᱱᱟᱹᱜ ᱯᱟᱹᱨᱥᱤ ᱟᱢᱮᱢ ᱵᱟᱰᱟᱭᱟ, ᱚᱱᱟ ᱠᱚ ᱟᱢ ᱱᱚᱰᱮᱢ ᱮᱢ ᱫᱟᱲᱮᱭᱟᱜᱼᱟ᱾ ᱚᱱᱟ ᱯᱚᱨᱮ ᱨᱮᱱᱟᱜ ᱡᱟᱦᱟᱸ ᱠᱚᱞᱚᱢ ᱛᱟᱦᱮᱱ ᱠᱟᱱᱟ, ᱚᱱᱟ ᱫᱚ ᱦᱩᱭᱩᱜ ᱠᱟᱱᱟ ᱥᱮᱪᱮᱫ᱾ ᱡᱮ ᱡᱟᱦᱟᱸᱭ ᱱᱚᱣᱟ ᱜᱷᱟᱨᱚᱸᱡᱽ ᱨᱮ ᱛᱤᱱᱟᱹᱜ ᱥᱮᱪᱮᱫᱟᱱ ᱦᱚᱲ ᱢᱮᱱᱟᱜ ᱠᱚᱣᱟ, ᱢᱤᱢᱤᱫ ᱜᱚᱴᱮᱱ ᱦᱚᱲ ᱛᱤᱱᱟᱹᱜ ᱮ ᱯᱟᱲᱦᱟᱣ ᱟᱠᱟᱫᱟᱭ, ᱩᱱᱤ ᱫᱚ ᱢᱟᱫᱽᱫᱷᱚᱢᱤᱠ, HS, graduation, master degree, ᱪᱮᱫ ᱠᱚᱭ ᱯᱟᱲᱦᱟᱣ ᱟᱠᱟᱫᱟ, ᱛᱤᱱᱟᱹᱜ ᱥᱟᱺᱜᱤᱧ ᱮ ᱯᱟᱲᱦᱟᱣ ᱟᱠᱟᱫᱟ, ᱚᱱᱟ ᱨᱮᱱᱟᱜ ᱰᱤᱴᱮᱞᱥ ᱚᱸᱰᱮ ᱛᱟᱦᱮᱱ ᱠᱟᱱᱟ᱾ ᱥᱮ ᱱᱤᱛᱚᱜ ᱪᱮᱫ ᱮ ᱪᱤᱠᱟᱹᱭᱮᱫᱟᱭ, ᱱᱤᱛᱚᱜ ᱠᱤ ᱪᱟᱹᱠᱨᱤ ᱠᱟᱱᱟᱭ ᱥᱮ ᱯᱟᱲᱦᱟᱜ ᱠᱟᱱᱟᱭ, ᱚᱱᱟ ᱨᱮᱱᱟᱜ ᱰᱤᱴᱮᱞᱥ ᱚᱸᱰᱮ ᱮᱢ ᱜᱟᱱᱚᱜᱼᱟ, ᱚᱱᱟ ᱠᱚ ᱮᱢ ᱦᱩᱭᱩᱜᱼᱟ᱾ ᱛᱚ ᱱᱚᱣᱟ ᱦᱩᱭᱩᱜ ᱠᱟᱱᱟ ᱫᱚᱥᱟᱨ ᱡᱟᱦᱟᱸ ᱫᱷᱟᱯ, ᱡᱮ ᱥᱳᱥᱤᱭᱳ ᱠᱟᱞᱪᱟᱨᱟᱞ ᱡᱟᱦᱟᱸ ᱰᱮᱴᱟ ᱠᱚ ᱦᱟᱛᱟᱣ ᱮᱫᱟ, ᱚᱱᱟ ᱯᱟᱨᱴ ᱨᱮ᱾ ᱛᱮᱥᱟᱨ ᱡᱟᱦᱟᱸ ᱦᱟᱹᱴᱤᱧ ᱛᱟᱦᱮᱱ ᱠᱟᱱᱟ, ᱚᱱᱟ ᱫᱚ ᱦᱩᱭᱩᱜ ᱠᱟᱱᱟ ᱤᱠᱳᱱᱚᱢᱤᱠ ᱮᱠᱴᱤᱵᱷᱤᱴᱤ᱾ ᱢᱮᱱᱢᱮ ᱡᱟᱦᱟᱸ ᱠᱟᱹᱣᱰᱤᱭᱟᱹᱨᱤ ᱡᱟᱦᱟᱸ ᱰᱚᱜᱚᱨ, ᱡᱮ ᱱᱚᱣᱟ ᱢᱤᱫᱴᱮᱱ ᱜᱷᱟᱨᱚᱸᱡᱽ ᱪᱟᱞᱟᱣ ᱞᱟᱹᱜᱤᱫ ᱛᱮ ᱡᱟᱦᱟᱸ ᱴᱟᱠᱟ ᱯᱩᱭᱥᱟᱹ ᱞᱟᱜᱟᱜᱼᱟ, ᱛᱚ ᱚᱱᱟ ᱨᱮᱱᱟᱜ ᱚᱵᱚᱥᱛᱷᱟ ᱪᱮᱫ ᱞᱮᱠᱟ ᱠᱟᱱᱟ, ᱡᱮ ᱱᱩᱠᱩ ᱫᱚ ᱪᱮᱫ ᱠᱚ ᱠᱟᱹᱢᱤᱭᱟ, ᱜᱷᱟᱨᱚᱸᱡᱽ ᱨᱮᱱ ᱦᱚᱲ ᱪᱮᱫ ᱠᱚᱠᱚ ᱠᱟᱹᱢᱤᱭᱟ, ᱡᱟᱦᱟᱸᱭ ᱜᱷᱟᱨᱚᱸᱡᱽ ᱨᱮᱱ ᱢᱩᱲᱩᱫ ᱠᱟᱱᱟᱭ ᱩᱱᱤ ᱪᱮᱫ ᱮ ᱠᱟᱹᱢᱤᱭᱟ, ᱟᱨ ᱵᱟᱝ ᱜᱷᱟᱨᱚᱸᱡᱽ ᱨᱮᱱ ᱡᱟᱦᱟᱸᱭ ᱵᱟᱹᱠᱤ ᱨᱟᱹᱥᱤᱭᱟᱹ ᱠᱚ ᱢᱮᱱᱟᱜ ᱠᱚᱣᱟ ᱩᱱᱠᱩ ᱪᱮᱫ ᱠᱚᱠᱚ ᱠᱟᱹᱢᱤᱭᱟ, ᱪᱟᱹᱠᱨᱤᱭᱟᱠᱚ ᱥᱚᱨᱠᱟᱨᱤ ᱨᱮ ᱥᱮ ᱵᱮᱥᱚᱨᱠᱟᱨᱤ ᱨᱮ ᱥᱮ ᱯᱨᱟᱭᱵᱷᱮᱴ ᱨᱮ, ᱡᱟᱦᱟᱸ ᱨᱮᱜᱮ ᱠᱚ ᱠᱟᱹᱢᱤᱭᱮᱫ, ᱪᱮᱫ ᱠᱚ ᱠᱟᱹᱢᱤ ᱠᱟᱱᱟ, ᱥᱮ ᱮᱴᱟᱜ ᱦᱚᱲᱟᱜ ᱠᱟᱹᱢᱤ ᱠᱚ ᱪᱟᱞᱟᱜ ᱠᱟᱱᱟ, ᱢᱩᱱᱤᱥ ᱠᱟᱹᱢᱤ, ᱥᱮ ᱱᱚᱝᱠᱟᱱᱟᱜ ᱡᱟᱦᱟᱸ ᱰᱮᱞᱤ ᱞᱮᱵᱟᱨ ᱨᱮᱭᱟᱜ ᱠᱟᱹᱢᱤ, ᱥᱮ ᱪᱟᱥᱵᱟᱥ ᱟᱠᱚ, ᱱᱚᱝᱠᱟ ᱡᱟᱦᱟᱸ ᱜᱮᱠᱚ ᱠᱟᱹᱢᱤᱭᱮᱫ, ᱡᱟᱦᱟᱸ ᱠᱟᱹᱢᱤ ᱠᱟᱛᱮ ᱟᱠᱚᱣᱟᱜ ᱜᱷᱟᱨᱚᱸᱡᱽ ᱪᱟᱞᱟᱜ ᱠᱟᱱᱟ, ᱚᱱᱟ ᱱᱚᱰᱮ ᱚᱞ ᱦᱩᱭᱩᱜᱼᱟ᱾ ᱚᱱᱟ ᱥᱟᱶ ᱥᱟᱶᱛᱮ ᱠᱟᱹᱢᱤ ᱨᱮᱭᱟᱜ ᱡᱟᱦᱟᱸ ᱪᱮᱫ ᱠᱚ ᱞᱟᱹᱭᱟ, ᱥᱛᱷᱟᱭᱤᱛᱛᱚ ᱡᱟᱦᱟᱸ ᱠᱟᱱᱟ, ᱡᱮ ᱩᱱᱤ ᱫᱚ ᱛᱤᱱ ᱫᱤᱱᱮ ᱠᱟᱹᱢᱤᱭᱮᱫᱟᱭ, ᱩᱱᱤ ᱫᱚ ᱛᱤᱱᱟᱹᱜ ᱥᱮᱨᱢᱟ ᱫᱷᱩᱨᱤᱭᱟᱹ ᱱᱚᱣᱟ ᱠᱟᱹᱢᱤᱭᱮᱫᱟᱭ, ᱡᱩᱫᱤ ᱥᱚᱨᱠᱟᱨᱤ ᱪᱟᱹᱠᱨᱤᱭᱮᱫᱟᱭ, ᱛᱟᱦᱚᱞᱮ ᱛᱤᱱᱟᱹᱜ ᱫᱤᱱ ᱫᱷᱚᱨᱮ ᱠᱟᱹᱢᱤᱭᱮᱫᱟᱭ, ᱡᱩᱫᱤ ᱡᱟᱦᱟᱸ ᱠᱳᱢᱯᱟᱱᱤ ᱨᱮ ᱠᱟᱹᱢᱤᱭᱮᱫᱟᱭ, ᱛᱤᱱᱟᱹᱜ ᱫᱤᱱᱮ ᱠᱟᱹᱢᱤᱭᱮᱫᱟᱭ, ᱟᱨ ᱡᱩᱫᱤ ᱞᱮᱵᱟᱨ ᱠᱟᱹᱢᱤᱭᱮᱫᱟᱭ, ᱛᱟᱦᱚᱞᱮ ᱞᱟᱹᱭ ᱦᱩᱭᱩᱜᱼᱟ ᱡᱮ ᱤᱧ ᱫᱚ ᱢᱚᱴᱟᱢᱩᱴᱤ ᱱᱩᱱᱟᱹᱜ ᱥᱮᱨᱢᱟ ᱫᱷᱩᱨᱤᱭᱟᱹ ᱤᱧ ᱞᱮᱵᱟᱨᱤᱧ ᱠᱟᱹᱢᱤᱭᱮᱫᱟ, ᱥᱮ ᱪᱟᱥᱵᱟᱥ ᱜᱤᱧ ᱠᱚᱨᱟᱣ ᱮᱫᱟ ᱱᱩᱱᱟᱹᱜ ᱥᱮᱨᱢᱟ ᱫᱷᱩᱨᱤᱭᱟᱹ᱾ ᱛᱚ ᱚᱱᱠᱟ ᱞᱮᱠᱟ ᱡᱮ ᱛᱤᱱᱟᱹᱜ ᱫᱤᱱ ᱦᱟᱹᱵᱤᱡ ᱱᱚᱣᱟ ᱠᱟᱹᱢᱤ ᱥᱟᱞᱟᱜ ᱡᱚᱲᱟᱣ ᱢᱮᱱᱟᱜ ᱟᱠᱟᱫᱮᱭᱟ, ᱚᱱᱟ ᱚᱸᱰᱮ ᱮᱢ ᱦᱩᱭᱩᱜᱼᱟ᱾ ᱚᱱᱟ ᱥᱟᱶᱛᱮ ᱡᱟᱦᱟᱸᱭ ᱡᱩᱫᱤ ᱞᱟᱹᱭ ᱫᱟ ᱪᱮᱫ ᱦᱚᱸ ᱵᱟᱹᱧ ᱠᱟᱹᱢᱤᱭᱮᱫᱟ, ᱛᱚ ᱵᱟᱹᱧ ᱠᱟᱹᱢᱤᱭᱮᱫᱟ ᱢᱟᱱᱮ ᱟᱢ ᱪᱮᱫᱟᱜ ᱵᱟᱢ ᱠᱟᱹᱢᱤᱭᱮᱫᱟ? ᱟᱢ ᱠᱤ ᱠᱟᱹᱢᱤ ᱨᱮᱭᱟᱜ ᱫᱟᱲᱮ ᱵᱟᱹᱱᱩᱜ ᱛᱟᱢᱟ, ᱥᱮ ᱟᱢ ᱡᱟᱦᱟᱸ ᱠᱚ ᱠᱟᱹᱢᱤ ᱞᱟᱹᱜᱤᱫᱼᱟ ᱚᱱᱟ ᱞᱟᱹᱜᱤᱫ ᱴᱨᱮᱱᱤᱝ ᱵᱟᱹᱱᱩᱜ ᱛᱟᱢᱟ, ᱥᱮ ᱟᱢ ᱫᱚ ᱨᱤᱴᱟᱭᱟᱨᱰ ᱯᱟᱨᱥᱚᱱ ᱠᱟᱱᱟᱢ, ᱱᱤᱛᱚᱜ ᱚᱲᱟᱜ ᱨᱮᱢ ᱦᱮᱡ ᱟᱠᱟᱱᱟ ᱚᱱᱟᱛᱮ ᱵᱟᱝ ᱮᱢ ᱠᱟᱹᱢᱤᱭᱮᱫᱟ? ᱛᱚ ᱱᱚᱝᱠᱟ ᱞᱮᱠᱟ ᱵᱟᱝ ᱠᱟᱹᱢᱤ ᱨᱮᱱᱟᱜ ᱡᱟᱦᱟᱸ ᱚᱯᱥᱚᱱ, ᱚᱱᱟ ᱦᱚᱸ ᱚᱸᱰᱮ ᱮᱢ ᱦᱩᱭᱩᱜ ᱛᱟᱢᱟ, ᱠᱟᱨᱚᱱ ᱡᱮ ᱪᱮᱫᱟᱜ ᱵᱟᱢ ᱠᱟᱹᱢᱤᱭᱮᱫᱟ᱾ ᱥᱮ ᱟᱢ ᱫᱚ ᱪᱟᱹᱠᱨᱤ ᱵᱟᱹᱠᱨᱤ ᱨᱮᱱᱟᱜ ᱯᱨᱤᱯᱟᱨᱮᱥᱚᱱ ᱮᱢ ᱦᱟᱛᱟᱣ ᱮᱫᱟ, ᱚᱱᱟ ᱠᱷᱟᱹᱛᱤᱨ ᱟᱢ ᱠᱟᱹᱢᱤ ᱵᱟᱢ ᱪᱟᱞᱟᱜ ᱠᱟᱱᱟ᱾ ᱡᱟᱦᱟᱱᱟᱜ ᱜᱮ ᱦᱩᱭᱩᱜ, ᱱᱚᱰᱮ ᱠᱤᱱᱛᱩ ᱚᱱᱟ ᱨᱮᱱᱟᱜ ᱢᱤᱫᱴᱮᱱ ᱤᱱᱯᱷᱚᱨᱢᱮᱥᱚᱱ ᱱᱚᱰᱮ ᱮᱢ ᱦᱩᱭᱩᱜᱼᱟ᱾ ᱚᱱᱟ ᱯᱚᱨᱮ 4 ᱱᱟᱢᱵᱟᱨ ᱨᱮ ᱡᱟᱦᱟᱸ ᱛᱟᱦᱮᱱ ᱠᱟᱱᱟ, ᱚᱱᱟ ᱫᱚ ᱦᱩᱭᱩᱜ ᱠᱟᱱᱟ ᱢᱟᱭᱜᱨᱮᱥᱚᱱ ᱟᱨ ᱵᱟᱨᱛᱷ ᱯᱞᱮᱥ᱾ ᱟᱢ ᱚᱠᱟ ᱡᱟᱭᱜᱟ ᱨᱮᱢ ᱡᱟᱱᱟᱢ ᱠᱟᱱᱟ ᱟᱨ ᱱᱤᱛᱚᱜ ᱚᱠᱟ ᱡᱟᱭᱜᱟ ᱨᱮ ᱢᱮᱱᱟᱜ ᱢᱮᱭᱟ᱾ ᱡᱮᱞᱮᱠᱟ ᱟᱢᱟᱜ ᱡᱟᱱᱟᱢ ᱴᱷᱟᱶ, ᱵᱟᱨᱛᱷ ᱯᱞᱮᱥ ᱫᱚ ᱚᱠᱟ ᱠᱟᱱᱟ, ᱟᱢ ᱚᱠᱟ ᱡᱟᱭᱜᱟ ᱨᱮᱢ ᱡᱟᱱᱟᱢ ᱠᱟᱱᱟ, ᱛᱚ ᱱᱚᱣᱟ ᱛᱚᱛᱛᱷᱚ ᱞᱟᱜᱟᱜᱼᱟ᱾ ᱛᱚ ᱡᱟᱦᱟᱸᱭ ᱠᱚ ᱵᱟᱝᱯᱮ ᱵᱟᱲᱟᱭᱟ, ᱟᱯᱮ ᱨᱮᱱ ᱡᱟᱦᱟᱸᱭ ᱢᱟᱱᱮ ᱥᱤᱱᱤᱭᱟᱨ ᱠᱟᱱᱟ ᱠᱚ ᱥᱮ ᱟᱯᱮ ᱟᱹᱛᱩ ᱨᱮᱱ ᱡᱟᱦᱟᱸᱭ ᱠᱟᱱᱟ ᱠᱚ, ᱩᱱᱠᱩ ᱯᱮ ᱠᱩᱞᱤ ᱞᱮᱠᱚ ᱠᱷᱟᱱ ᱩᱱᱠᱩ ᱯᱮ ᱵᱟᱲᱟᱭ ᱫᱟᱲᱮᱭᱟᱜᱼᱟ ᱡᱮ ᱟᱯᱮᱭᱟᱜ ᱵᱟᱨᱛᱷ ᱯᱞᱮᱥ ᱫᱚ ᱚᱠᱟ ᱠᱟᱱᱟ ᱥᱮ ᱚᱠᱟ ᱡᱟᱭᱜᱟ ᱨᱮ ᱟᱯᱮ ᱯᱮ ᱡᱟᱱᱟᱢ ᱟᱠᱟᱱᱟ᱾ ᱟᱯᱮᱭᱟᱜ ᱟᱹᱛᱩ ᱨᱮᱯᱮ ᱡᱟᱱᱟᱢ ᱟᱠᱟᱱᱟ ᱥᱮ ᱟᱯᱮᱭᱟᱜ ᱢᱟᱢᱟ ᱚᱲᱟᱜ ᱨᱮᱯᱮ ᱡᱟᱱᱟᱢ ᱟᱠᱟᱱᱟ ᱥᱮ ᱵᱟᱡᱟᱨ ᱨᱮ ᱡᱟᱦᱟᱱ ᱠᱷᱟᱹᱛᱤᱨ ᱜᱮ ᱵᱟᱡᱟᱨ ᱨᱮ ᱛᱟᱦᱮᱱ ᱚᱠᱛᱚ ᱚᱸᱰᱮ ᱵᱟᱡᱟᱨ ᱨᱮᱯᱮ ᱡᱟᱱᱟᱢ ᱟᱠᱟᱱᱟ᱾ ᱛᱚ ᱱᱚᱣᱟ ᱵᱟᱨᱛᱷ ᱯᱞᱮᱥ ᱱᱚᱣᱟ ᱮᱢ ᱦᱩᱭᱩᱜᱼᱟ, ᱥᱮ ᱦᱚᱥᱯᱤᱴᱟᱞ ᱨᱮ ᱡᱟᱱᱟᱢ ᱟᱠᱟᱱᱟ ᱯᱮ, ᱛᱚ ᱱᱚᱣᱟ ᱨᱮᱱᱟᱜ ᱡᱟᱦᱟᱸ ᱰᱚᱜᱚᱨ ᱡᱮ ᱵᱟᱨᱛᱷ ᱯᱞᱮᱥ ᱚᱠᱟ ᱠᱟᱱᱟ, ᱱᱚᱣᱟ ᱡᱟᱦᱟᱸ ᱵᱟᱨᱛᱷ ᱥᱟᱨᱴᱤᱯᱷᱤᱠᱮᱴ ᱚᱸᱰᱮ ᱦᱚᱸ ᱛᱟᱦᱮᱱᱟ᱾ ᱛᱚ ᱱᱚᱝᱠᱟ ᱞᱮᱠᱟ ᱮᱢ ᱦᱩᱭᱩᱜᱼᱟ, ᱦᱟᱥᱯᱟᱛᱟᱞ, ᱱᱟᱨᱥᱤᱝ ᱦᱳᱢ ᱥᱮ ᱱᱤᱡᱮᱨᱟᱜ ᱚᱲᱟᱜ ᱥᱮ ᱮᱴᱟᱜ ᱡᱟᱦᱟᱱ ᱚᱲᱟᱜ, ᱛᱚ ᱚᱠᱟ ᱡᱟᱭᱜᱟ ᱨᱮ ᱵᱟᱨᱛᱷ ᱯᱞᱮᱥ ᱠᱟᱱᱟ᱾ ᱚᱱᱟ ᱯᱚᱨᱮ ᱦᱩᱭᱩᱜ ᱠᱟᱱᱟ ᱱᱤᱡᱮᱨᱟᱜ ᱚᱲᱟᱜ ᱡᱩᱫᱤ ᱵᱚᱫᱚᱞ ᱟᱠᱟᱱᱟ, ᱡᱩᱫᱤ ᱢᱟᱭᱜᱨᱮᱥᱚᱱ ᱦᱩᱭ ᱠᱟᱱᱟ, ᱡᱮ ᱫᱤᱥᱚᱢ ᱨᱮ ᱢᱤᱫᱴᱮᱱ ᱚᱲᱟᱜ ᱢᱮᱱᱟᱜᱼᱟ, ᱱᱤᱛᱚᱜ ᱫᱚ ᱪᱟᱹᱠᱨᱤ ᱵᱟᱹᱠᱨᱤ ᱠᱷᱟᱹᱛᱤᱨ ᱱᱤᱛᱚᱜ ᱵᱟᱡᱟᱨ ᱨᱮ ᱢᱮᱱᱟᱜ ᱟᱠᱟᱫᱤᱧᱟ, ᱛᱚ ᱵᱟᱡᱟᱨ ᱨᱮ ᱡᱩᱫᱤ ᱦᱮᱡ ᱨᱮᱱᱟᱜ ᱪᱮᱫ ᱠᱟᱨᱚᱱ ᱠᱟᱱᱟ? ᱤᱧ ᱫᱚ ᱵᱟᱡᱟᱨ ᱨᱮ ᱚᱲᱟᱜ ᱤᱧ ᱵᱮᱱᱟᱣ ᱠᱟᱫᱟ ᱟᱨᱤᱧ ᱦᱮᱡ ᱟᱠᱟᱱᱟ, ᱥᱮ ᱪᱟᱹᱠᱨᱤ ᱠᱷᱟᱹᱛᱤᱨ ᱵᱷᱟᱲᱟ ᱚᱲᱟᱜ ᱨᱮ ᱢᱤᱱᱟᱹᱧᱟ, ᱱᱤᱛᱚᱜ ᱤᱧ ᱱᱚᱰᱮ ᱢᱤᱱᱟᱹᱧᱟ, ᱥᱮ ᱤᱧ ᱵᱟᱯᱞᱟ ᱠᱷᱟᱹᱛᱤᱨ ᱛᱮ ᱮᱴᱟᱜ ᱡᱟᱭᱜᱟ ᱨᱤᱧ ᱦᱮᱡ ᱟᱠᱟᱱᱟ᱾ ᱛᱚ ᱱᱚᱝᱠᱟ ᱞᱮᱠᱟᱱᱟᱜ ᱡᱟᱦᱟᱱᱟᱜ ᱜᱮ ᱠᱟᱨᱚᱱ ᱛᱟᱦᱮᱱ, ᱡᱟᱦᱟᱱᱟᱜ ᱜᱮ ᱢᱟᱱᱮ ᱱᱚᱣᱟ ᱨᱮᱱᱟᱜ ᱚᱡᱮ ᱛᱟᱦᱮᱱ, ᱚᱱᱟ ᱱᱚᱰᱮ ᱮᱢ ᱦᱩᱭᱩᱜᱼᱟ ᱡᱮ ᱱᱤᱡᱮᱨᱟᱜ ᱡᱟᱦᱟᱸ ᱵᱟᱥᱚᱥᱛᱷᱟᱱ, ᱱᱤᱡᱮᱨᱟᱜ ᱡᱟᱦᱟᱸ ᱡᱟᱭᱜᱟ, ᱛᱟᱦᱮᱱ ᱡᱟᱭᱜᱟ, ᱚᱱᱟ ᱪᱤᱠᱟᱹ ᱞᱮᱠᱟᱛᱮ ᱵᱚᱫᱚᱞ ᱟᱠᱟᱱᱟ᱾ ᱚᱱᱟ ᱯᱚᱨᱮ 5 ᱱᱟᱢᱵᱟᱨ ᱡᱟᱦᱟᱸ ᱛᱟᱦᱮᱱᱟ, ᱱᱚᱰᱮ ᱫᱚ ᱦᱩᱭᱩᱜ ᱠᱟᱱᱟ ᱡᱟᱱᱟᱢ ᱵᱟᱵᱚᱫ ᱛᱮ ᱡᱟᱦᱟᱸ ᱤᱱᱯᱷᱚᱨᱢᱮᱥᱚᱱ ᱱᱚᱰᱮ ᱮᱢ ᱦᱩᱭᱩᱜᱼᱟ, ᱡᱮ ᱯᱷᱟᱨᱴᱤᱞᱤᱴᱤ ᱨᱮᱱᱟᱜ ᱡᱟᱦᱟᱸ ᱰᱟᱴᱟ, ᱡᱮ ᱡᱟᱦᱟᱸᱭ ᱠᱚ ᱵᱟᱯᱞᱟ ᱟᱠᱟᱱᱟ ᱠᱚ, ᱩᱱᱠᱩ ᱠᱚ ᱟᱠᱚᱨᱮᱱ ᱛᱤᱱᱟᱹᱜ ᱜᱤᱫᱽᱨᱟᱹ ᱢᱮᱱᱟᱜ ᱠᱚᱣᱟ, ᱛᱤᱱᱟᱹᱜ ᱜᱤᱫᱽᱨᱟᱹ ᱠᱚ ᱡᱟᱱᱟᱢ ᱞᱮᱱᱟ, ᱛᱟᱨ ᱢᱚᱫᱽᱫᱷᱮ ᱛᱤᱱᱟᱹᱜ ᱵᱟᱧᱪᱟᱣ ᱢᱮᱱᱟᱜ ᱠᱚᱣᱟ, ᱛᱤᱱᱟᱹᱜ ᱜᱚᱡ ᱜᱩᱨ ᱟᱠᱟᱱᱟ ᱠᱚ, ᱚᱱᱟ ᱥᱟᱶᱛᱮ ᱢᱩᱪᱟᱹᱫ ᱥᱮ ᱞᱟᱥᱴ ᱢᱤᱫ ᱥᱮᱨᱢᱟ ᱨᱮ ᱛᱤᱱᱟᱹᱜ ᱜᱤᱫᱽᱨᱟᱹ ᱠᱚ ᱡᱟᱱᱟᱢ ᱟᱠᱟᱱᱟ ᱥᱮ ᱵᱟᱝ ᱠᱚ ᱡᱟᱱᱟᱢ ᱟᱠᱟᱱᱟ, ᱱᱚᱝᱠᱟ ᱞᱮᱠᱟᱱᱟᱜ ᱥᱟᱱᱟᱢ ᱰᱤᱴᱮᱞᱥ ᱚᱸᱰᱮ ᱛᱟᱦᱮᱱ ᱠᱟᱱᱟ, ᱚᱱᱟ ᱠᱚᱦᱚᱸ ᱮᱢ ᱦᱩᱭᱩᱜᱼᱟ᱾ ᱚᱱᱟ ᱥᱟᱶᱛᱮ ᱢᱩᱪᱟᱹᱫ ᱨᱮ ᱟᱨ ᱢᱤᱫᱴᱮᱱ ᱰᱮᱴᱟ ᱦᱟᱛᱟᱜ ᱠᱟᱱᱟ, ᱚᱱᱟ ᱫᱚ ᱦᱩᱭᱩᱜ ᱠᱟᱱᱟ ᱰᱤᱥᱮᱵᱤᱞᱤᱴᱤ, ᱥᱮ ᱡᱟᱦᱟᱸᱭ ᱫᱚ ᱯᱨᱚᱛᱤᱵᱚᱱᱫᱷᱤ ᱵᱚᱱ ᱞᱟᱹᱭ ᱮᱫᱟ, ᱡᱮ ᱱᱚᱣᱟ ᱜᱷᱟᱨᱚᱸᱡᱽ ᱨᱮ ᱠᱤ ᱱᱚᱝᱠᱟ ᱡᱟᱦᱟᱸᱭ ᱢᱮᱱᱟᱜ ᱠᱚᱣᱟ ᱡᱟᱦᱟᱸᱭ ᱫᱚ ᱦᱚᱲᱢᱚ ᱥᱮ ᱢᱚᱱᱮ ᱥᱮᱫ ᱛᱮ ᱵᱟᱝ ᱠᱚ ᱯᱷᱤᱴ ᱜᱮᱭᱟ, ᱥᱮ ᱩᱱᱠᱩ ᱵᱟᱝ ᱠᱚ ᱱᱟᱯᱟᱭᱟ, ᱩᱱᱠᱩᱣᱟᱜ ᱡᱟᱦᱟᱸ ᱫᱩᱨᱵᱚᱞᱚᱛᱟ ᱢᱮᱱᱟᱜ ᱟᱠᱟᱫᱟ, ᱩᱱᱠᱩ ᱱᱤᱡᱮᱨᱟᱜ ᱠᱟᱹᱢᱤ ᱱᱤᱡᱮᱛᱮ ᱵᱟᱝ ᱠᱚ ᱠᱚᱨᱟᱣ ᱫᱟᱲᱮᱭᱟᱜᱼᱟ, ᱥᱮ ᱯᱨᱚᱛᱤᱵᱚᱱᱫᱷᱤ ᱜᱮᱭᱟ ᱠᱚ, ᱛᱚ ᱱᱚᱝᱠᱟ ᱞᱮᱠᱟᱱᱟᱜ ᱡᱩᱫᱤ ᱡᱟᱦᱟᱱᱟᱜ ᱛᱟᱦᱮᱱᱟ, ᱚᱱᱟ ᱦᱚᱸ ᱚᱸᱰᱮ ᱮᱢ ᱦᱩᱭᱩᱜᱼᱟ᱾ ᱛᱚ ᱢᱩᱞᱚᱛᱚ ᱱᱚᱣᱟ ᱠᱚ ᱛᱚᱛᱛᱷᱚ ᱜᱮ ᱱᱚᱣᱟ ᱦᱚᱲ ᱜᱚᱱᱚᱱᱟ ᱥᱮ ᱱᱚᱣᱟ ᱦᱚᱲ ᱞᱮᱠᱷᱟ ᱨᱮ ᱦᱩᱭᱩᱜ ᱠᱟᱱᱟ᱾ ᱟᱨ ᱱᱚᱣᱟ ᱨᱮ ᱠᱳᱱᱳ ᱨᱚᱠᱚᱢ ᱱᱤᱡᱮᱨᱟᱜ ᱵᱮᱝᱠ ᱰᱤᱴᱮᱞᱥ, ᱱᱤᱡᱮᱨᱟᱜ ᱯᱟᱥᱣᱟᱨᱰ, ᱱᱤᱡᱮᱨᱟᱜ ᱮᱠᱟᱣᱩᱱᱴ ᱱᱟᱢᱵᱟᱨ, ᱱᱚᱣᱟ ᱠᱚ ᱪᱮᱫ ᱦᱚᱸ ᱵᱟᱝ ᱞᱟᱜᱟᱜ ᱠᱟᱱᱟ, OTP ᱵᱟᱝ ᱞᱟᱜᱟᱜ ᱠᱟᱱᱟ᱾ ᱱᱚᱣᱟ ᱠᱚᱫᱚ ᱡᱩᱫᱤ ᱡᱟᱦᱟᱸᱭ ᱠᱚ ᱠᱷᱚᱭ ᱯᱮᱭᱟ, ᱱᱚᱣᱟ ᱠᱚᱫᱚ ᱟᱞᱚᱯᱮ ᱮᱢᱟ, ᱚᱱᱟ ᱠᱚᱫᱚ ᱯᱷᱨᱚᱰ ᱠᱟᱱᱟ᱾ ᱛᱚ ᱚᱱᱟᱛᱮ ᱱᱚᱣᱟ ᱡᱟᱦᱟᱸ ᱦᱚᱲ ᱞᱮᱠᱷᱟ ᱨᱮᱱᱟᱜ ᱡᱟᱦᱟᱸ ᱯᱨᱚᱥᱮᱥ, ᱱᱚᱣᱟ ᱡᱷᱚᱛᱚ ᱦᱚᱲᱟᱜ ᱵᱟᱰᱟᱭ ᱫᱚᱨᱠᱟᱨ ᱠᱟᱱᱟ᱾ ᱛᱚ ᱱᱚᱝᱠᱟ ᱞᱮᱠᱟ ᱱᱚᱣᱟ ᱠᱚ ᱰᱮᱴᱟ ᱥᱮ ᱤᱱᱯᱷᱚᱨᱢᱮᱥᱚᱱ ᱮᱢ ᱦᱩᱭᱩᱜ ᱠᱟᱱᱟ᱾ ᱟᱨ ᱱᱚᱣᱟ ᱨᱮᱭᱟᱜ ᱡᱟᱦᱟᱸ ᱛᱟᱹᱨᱤᱠᱷ, ᱱᱚᱣᱟ ᱫᱚ ᱮᱴᱟᱜ ᱥᱮᱨᱢᱟ ᱡᱟᱦᱟᱸ ᱦᱩᱭᱩᱜ ᱛᱟᱦᱮᱱᱟ, ᱡᱮ 2001, 2011, ᱱᱚᱝᱠᱟ ᱞᱮᱠᱟ ᱦᱩᱭᱩᱜ ᱛᱟᱦᱮᱱᱟ, ᱢᱮᱱᱠᱷᱟᱱ 2021 ᱥᱟᱞ ᱨᱮ ᱱᱚᱣᱟ ᱦᱚᱲ ᱞᱮᱠᱷᱟ ᱵᱟᱝ ᱦᱩᱭ ᱠᱟᱱᱟ᱾ ᱱᱤᱭᱟᱹ ᱫᱷᱟᱣ ᱨᱮᱭᱟᱜ ᱡᱟᱦᱟᱸ ᱦᱚᱲ ᱞᱮᱠᱷᱟ ᱦᱩᱭᱩᱜ ᱠᱟᱱᱟ, ᱰᱤᱡᱤᱴᱟᱞ ᱥᱮᱱᱥᱟᱥ, ᱱᱚᱣᱟ ᱨᱮᱭᱟᱜ ᱡᱟᱦᱟᱸ ᱢᱟᱱᱮ ᱥᱴᱟᱨᱴᱤᱝ ᱯᱚᱭᱮᱱᱴ ᱥᱮ ᱱᱚᱣᱟ ᱨᱮᱭᱟᱜ ᱡᱟᱦᱟᱸ ᱛᱟᱹᱨᱤᱠᱷ ᱡᱟᱦᱟᱸ ᱚᱞᱚᱜᱼᱟ, ᱚᱱᱟ ᱫᱚ ᱦᱩᱭᱩᱜ ᱠᱟᱱᱟ 2027 ᱥᱟᱞ ᱨᱮᱱᱟᱜ 1 ᱢᱟᱨᱪ, 1 ᱢᱟᱨᱪ 2027᱾ ᱱᱚᱣᱟ ᱦᱤᱥᱟᱹᱵ ᱛᱮ ᱱᱚᱣᱟ ᱰᱮᱴᱟ ᱫᱚ ᱱᱚᱣᱟ ᱵᱷᱟᱨᱚᱛ ᱥᱚᱨᱠᱟᱨ ᱴᱷᱮᱱ ᱛᱟᱦᱮᱱᱟ, ᱱᱚᱣᱟᱴᱟᱜ ᱥᱮᱱᱥᱟᱥ᱾ ᱟᱨ ᱚᱱᱟᱜᱮ ᱨᱮᱯᱷᱟᱨᱮᱱᱥ ᱰᱮᱴ ᱡᱟᱦᱟᱸ ᱠᱟᱱᱟ, ᱚᱱᱟ ᱫᱚ ᱦᱩᱭᱩᱜ ᱠᱟᱱᱟ 2027 ᱥᱟᱞ ᱨᱮᱱᱟᱜ 1 ᱢᱟᱨᱪ᱾ ᱱᱤᱛᱚᱜ ᱜᱟᱞᱢᱟᱨᱟᱣ ᱤᱧ ᱡᱮ ᱱᱚᱣᱟ ᱡᱟᱦᱟᱸ ᱥᱮᱱᱥᱟᱥ ᱦᱩᱭᱩᱜ ᱠᱟᱱᱟ, ᱰᱤᱡᱤᱴᱟᱞ ᱥᱮᱱᱥᱟᱥ 2026, ᱛᱚ ᱱᱚᱣᱟ ᱨᱮ ᱟᱹᱫᱤᱵᱟᱹᱥᱤ ᱠᱚᱣᱟᱜ ᱥᱮ ᱯᱩᱨᱟᱹ ᱵᱷᱟᱨᱚᱛ ᱨᱮᱱ ᱦᱚᱲ ᱠᱚᱣᱟᱜ ᱪᱮᱫ ᱪᱮᱫ ᱫᱷᱚᱨᱚᱢ ᱱᱚᱰᱮ ᱥᱮᱞᱮᱫ ᱢᱮᱱᱟᱜ ᱟᱠᱟᱫᱟ, ᱡᱟᱦᱟᱸ ᱨᱮᱭᱟᱜ ᱠᱳᱰ ᱢᱮᱱᱟᱜ ᱟᱠᱟᱫᱟ᱾ ᱛᱚ ᱚᱱᱟ ᱫᱚ ᱦᱩᱭᱩᱜ ᱠᱟᱱᱟ ᱡᱮ ᱯᱟᱹᱦᱤᱞ ᱞᱮᱠᱟᱜᱮ ᱱᱚᱰᱮ ᱡᱟᱦᱟᱸ ᱠᱚ ᱫᱷᱚᱨᱚᱢ, ᱢᱩᱬᱩᱫ ᱡᱟᱦᱟᱸ ᱫᱷᱚᱨᱚᱢ ᱠᱟᱱᱟ, ᱚᱱᱟ ᱨᱮᱱᱟᱜ ᱠᱳᱰ ᱱᱚᱰᱮ ᱛᱟᱦᱮᱱ ᱠᱟᱱᱟ, ᱡᱮᱞᱮᱠᱟ ᱦᱤᱱᱫᱩ, ᱢᱩᱥᱞᱤᱢ, ᱠᱷᱨᱤᱥᱴᱟᱱ, ᱥᱤᱠᱷ, ᱵᱳᱫᱽᱫᱷᱚ ᱟᱨ ᱡᱚᱭᱱᱚ᱾ ᱱᱚᱣᱟ ᱛᱩᱨᱩᱭ ᱜᱚᱴᱮᱱ ᱱᱚᱰᱮ ᱫᱷᱚᱨᱚᱢ ᱠᱳᱰ ᱱᱚᱣᱟ ᱨᱮ ᱛᱟᱦᱮᱱ ᱠᱟᱱᱟ᱾ ᱟᱨ ᱱᱚᱣᱟ ᱵᱟᱦᱨᱮ ᱨᱮ ᱡᱟᱦᱟᱸᱭ ᱢᱮᱱᱟᱜ ᱠᱚᱣᱟ, ᱩᱱᱠᱩ ᱫᱚ ᱟᱫᱟᱨᱥ ᱢᱮᱱᱛᱮᱜᱮ ᱱᱚᱰᱮ ᱦᱚᱸᱠᱚ ᱚᱞ ᱫᱟᱲᱮᱭᱟᱜᱼᱟ᱾ ᱱᱤᱛ ᱦᱟᱹᱵᱤᱡ ᱛᱮ ᱱᱚᱰᱮ ᱟᱹᱫᱤᱵᱟᱹᱥᱤ ᱠᱚᱣᱟᱜ ᱡᱟᱦᱟᱸ ᱫᱷᱚᱨᱚᱢ ᱠᱳᱰ, ᱥᱟᱹᱨᱤ ᱦᱩᱭᱩᱜ, ᱥᱟᱨᱱᱟ ᱦᱩᱭᱩᱜ, ᱜᱚᱱᱰᱤ ᱦᱩᱭᱩᱜ, ᱥᱮ ᱮᱴᱟᱜ ᱡᱟᱦᱟᱱᱟᱜ ᱦᱩᱭᱩᱜ, ᱛᱚ ᱚᱱᱟ ᱠᱚᱫᱚ ᱱᱤᱛ ᱦᱟᱹᱵᱤᱡ ᱛᱮ ᱟᱹᱣᱨᱤ ᱥᱮᱞᱮᱫᱚᱜᱼᱟ᱾ ᱛᱚ ᱱᱚᱣᱟ ᱥᱮᱱᱥᱟᱥ ᱨᱮ ᱱᱤᱛ ᱦᱟᱹᱵᱤᱡ ᱛᱮ ᱱᱚᱣᱟ ᱛᱩᱨᱩᱭ ᱜᱚᱴᱮᱱ ᱫᱷᱚᱨᱚᱢ ᱨᱮᱭᱟᱜ ᱠᱳᱰ ᱢᱮᱱᱟᱜ ᱟᱠᱟᱫᱟ᱾ ᱟᱨ ᱱᱚᱣᱟ ᱵᱟᱦᱨᱮ ᱨᱮ ᱡᱟᱦᱟᱸᱭ ᱠᱚᱣᱟᱜ ᱫᱷᱚᱨᱚᱢ ᱠᱟᱱᱟ, ᱩᱱᱠᱩ ᱫᱚ ᱟᱫᱟᱨᱥ ᱢᱮᱱᱛᱮ ᱚᱸᱰᱮ ᱠᱚ ᱚᱞ ᱫᱟᱲᱮᱭᱟᱜᱼᱟ᱾ ᱟᱨ ᱟᱫᱟᱨᱥ ᱨᱮᱦᱚᱸ ᱥᱯᱮᱥᱤᱯᱷᱤᱠ ᱪᱮᱫ ᱫᱷᱚᱨᱚᱢ ᱠᱟᱱᱟ, ᱚᱱᱟ ᱚᱸᱰᱮ ᱠᱚ ᱚᱞ ᱫᱟᱲᱮᱭᱟᱜᱼᱟ᱾ ᱩᱱᱤ ᱫᱚ ᱥᱟᱹᱨᱤ ᱫᱷᱚᱨᱚᱢ ᱠᱟᱱᱟᱭ, ᱥᱮ ᱥᱟᱨᱱᱟ ᱫᱷᱚᱨᱚᱢ ᱠᱟᱱᱟᱭ, ᱥᱮ ᱩᱱᱤ ᱫᱚ ᱜᱚᱱᱰᱤ ᱫᱷᱚᱨᱚᱢ ᱠᱟᱱᱟᱭ, ᱥᱮ ᱮᱴᱟᱜ ᱪᱮᱫ ᱫᱷᱚᱨᱚᱢ ᱠᱟᱱᱟᱭ, ᱥᱟᱱᱟᱢ ᱠᱤᱪᱷᱩ ᱱᱚᱰᱮ ᱚᱞ ᱜᱟᱱᱚᱜᱼᱟ ᱥᱮ ᱚᱞ ᱦᱩᱭᱩᱜᱼᱟ᱾ ᱱᱚᱣᱟ ᱜᱮ ᱱᱤᱭᱟᱹ ᱫᱷᱟᱣ ᱨᱮᱱᱟᱜ ᱱᱚᱣᱟ ᱫᱷᱚᱨᱚᱢ ᱠᱳᱰ ᱨᱮᱱᱟᱜ ᱡᱟᱦᱟᱸ ᱵᱮᱯᱟᱨ ᱠᱟᱱᱟ᱾ ᱚᱱᱟ ᱥᱟᱶ ᱥᱟᱶᱛᱮ ᱡᱟᱦᱟᱸᱭᱟᱜ ᱡᱩᱫᱤ ᱞᱟᱹᱭ, "ᱤᱧ ᱫᱚ ᱫᱷᱚᱨᱚᱢ ᱜᱮ ᱵᱟᱹᱧ ᱵᱟᱛᱟᱣᱟ, ᱤᱧ ᱫᱚ ᱱᱟᱥᱛᱤᱠ ᱠᱟᱹᱱᱟᱹᱧ", ᱱᱳ ᱨᱤᱞᱤᱡᱤᱭᱟᱱ ᱨᱮᱭᱟᱜ ᱢᱤᱫᱴᱮᱱ ᱚᱯᱥᱚᱱ ᱱᱚᱰᱮ ᱛᱟᱦᱮᱱ ᱠᱟᱱᱟ᱾ ᱟᱢ ᱚᱸᱰᱮ ᱟᱫᱟᱨᱥ ᱚᱞ ᱠᱟᱛᱮ ᱱᱳ ᱨᱤᱞᱤᱡᱤᱭᱟᱱ ᱚᱸᱰᱮᱢ ᱚᱞ ᱫᱟᱲᱮᱭᱟᱜᱼᱟ᱾ ᱱᱤᱭᱟᱹ ᱫᱷᱟᱣ 2026 ᱥᱟᱞ ᱨᱮᱭᱟᱜ ᱡᱟᱦᱟᱸ ᱦᱚᱲ ᱞᱮᱠᱷᱟ, ᱱᱚᱣᱟ ᱫᱚ ᱰᱤᱡᱤᱴᱟᱞ ᱥᱮᱱᱥᱟᱥ ᱠᱟᱱᱟ, ᱰᱤᱡᱤᱴᱟᱞ ᱛᱮ ᱦᱩᱭᱩᱜ ᱠᱟᱱᱟ᱾ ᱚᱱᱟ ᱞᱮᱠᱟᱛᱮ ᱱᱚᱣᱟ ᱫᱚ ᱵᱟᱨ ᱞᱮᱠᱟᱛᱮ ᱦᱩᱭᱩᱜ ᱠᱟᱱᱟ᱾ ᱢᱤᱫᱴᱮᱱ ᱫᱚ ᱥᱚᱨᱠᱟᱨ ᱨᱮᱱ ᱦᱚᱲ ᱡᱟᱦᱟᱸᱭ ᱡᱚᱱᱚᱜᱚᱱᱚᱱᱟ ᱥᱮ ᱦᱚᱲ ᱞᱮᱠᱷᱟ ᱥᱟᱞᱟᱜ ᱡᱚᱲᱟᱣ ᱢᱮᱱᱟᱜ ᱠᱚᱣᱟ, ᱩᱱᱠᱩ ᱦᱮᱡ ᱠᱟᱛᱮ ᱚᱲᱟᱜ ᱚᱲᱟᱜ ᱟᱠᱚ ᱠᱚ ᱱᱚᱣᱟ ᱠᱚᱠᱚ ᱛᱩᱢᱟᱹᱞᱟ᱾ ᱟᱨ ᱫᱚᱥᱟᱨ ᱫᱚ ᱦᱩᱭᱩᱜ ᱠᱟᱱᱟ, ᱟᱵᱚ ᱡᱩᱫᱤ ᱵᱚᱱ ᱢᱚᱱᱮᱭᱟ, ᱟᱵᱚ ᱦᱚᱸ ᱡᱟᱦᱟᱸ ᱱᱚᱰᱮ ᱚᱯᱷᱤᱥᱤᱭᱟᱞ ᱳᱭᱮᱵᱥᱟᱭᱤᱴ ᱢᱮᱱᱟᱜ ᱟᱠᱟᱫᱟ, censusindia.gov.in, ᱱᱚᱣᱟ ᱨᱮ ᱟᱵᱚᱣᱟᱜ ᱡᱟᱦᱟᱸ ᱤᱱᱯᱷᱚᱨᱢᱮᱥᱚᱱ, ᱚᱱᱟ ᱚᱸᱰᱮ ᱵᱚᱱ ᱮᱢ ᱫᱟᱲᱮᱭᱟᱜᱼᱟ, ᱟᱯᱞᱳᱰ ᱫᱟᱲᱮᱭᱟᱜᱼᱟ᱾ ᱱᱤᱛᱚᱜ ᱜᱮ ᱚᱱᱟ ᱫᱚ ᱟᱯᱞᱳᱰ ᱠᱚᱨᱟᱣ ᱦᱩᱭᱩᱜᱼᱟ᱾ ᱟᱨ ᱱᱚᱰᱮ ᱡᱟᱦᱟᱸ ᱞᱤᱝᱠ ᱧᱮᱞᱚᱜ ᱠᱟᱱᱟ ᱱᱚᱣᱟ ᱰᱤᱥᱯᱞᱮ ᱨᱮ, ᱱᱚᱣᱟ ᱨᱮ ᱳᱭᱮᱵᱥᱟᱭᱤᱴ ᱨᱮ ᱥᱮᱱ ᱠᱟᱛᱮ ᱚᱸᱰᱮ ᱠᱞᱤᱠ ᱞᱮᱠᱷᱟᱱ ᱜᱮ, ᱚᱸᱰᱮ ᱞᱚᱜᱤᱱ ᱞᱮᱠᱷᱟᱱ ᱜᱮ ᱡᱷᱚᱛᱚ ᱠᱤᱪᱷᱩ ᱱᱚᱰᱮ ᱯᱷᱚᱨᱢ ᱦᱤᱡᱩᱜᱼᱟ᱾ ᱚᱱᱟ ᱯᱷᱚᱨᱢ ᱟᱵᱚ ᱱᱚᱰᱮ ᱵᱚᱱ ᱯᱷᱤᱞᱟᱯ ᱫᱟᱲᱮᱭᱟᱜᱼᱟ᱾ ᱟᱨ ᱡᱟᱦᱟᱸ ᱛᱤᱱ ᱨᱮ ᱱᱩᱠᱩ ᱦᱚᱲ ᱞᱮᱠᱷᱟ ᱠᱚ ᱦᱤᱡᱩᱜᱼᱟ, ᱩᱱᱠᱩ ᱚᱱᱟ ᱠᱚ ᱢᱤᱞᱟᱹᱣ ᱠᱟᱛᱮ ᱠᱚ ᱧᱮᱞᱟ ᱡᱮ ᱚᱱᱟ ᱠᱚ ᱴᱷᱤᱠ ᱜᱮᱭᱟ ᱥᱮ ᱵᱟᱝ, ᱥᱮ ᱡᱩᱫᱤ ᱡᱟᱦᱟᱱᱟᱜ ᱥᱩᱫᱷᱟᱹᱨ ᱨᱮᱭᱟᱜ ᱞᱟᱹᱠᱛᱤ ᱢᱮᱱᱟᱜᱼᱟ, ᱚᱱᱟ ᱠᱚ ᱠᱚ ᱥᱩᱫᱷᱟᱹᱨ ᱫᱟᱲᱮᱭᱟᱜᱼᱟ᱾ ᱟᱨ ᱛᱮᱦᱮᱧᱟᱜ ᱵᱷᱤᱰᱤᱭᱳ ᱱᱚᱰᱮ ᱜᱮᱧ ᱢᱩᱪᱟᱹᱫ ᱮᱫᱟ᱾ ᱟᱨ ᱫᱟᱨᱟᱭ ᱠᱟᱱ ᱱᱮᱠᱥᱴ ᱡᱟᱦᱟᱸ ᱵᱷᱤᱰᱤᱭᱳ ᱤᱧᱤᱧ ᱟᱹᱜᱩᱭᱮᱫᱟ, ᱚᱱᱟ ᱫᱚ ᱦᱩᱭᱩᱜ ᱠᱟᱱᱟ ᱡᱮ ᱱᱚᱜᱼᱚᱭ ᱡᱮ ᱫᱷᱚᱨᱚᱢ ᱠᱳᱰ ᱨᱮᱭᱟᱜ ᱡᱟᱦᱟᱸ ᱫᱟᱹᱵᱤ ᱛᱟᱦᱮᱸ ᱠᱟᱱᱟ, ᱟᱵᱚᱣᱟᱜ ᱥᱮᱫᱟᱭ ᱠᱷᱚᱱᱟᱜ ᱵᱚᱱ ᱫᱟᱹᱵᱤ ᱟᱹᱜᱩ ᱟᱠᱟᱫᱟ, ᱥᱮ ᱱᱚᱣᱟ ᱫᱷᱚᱨᱚᱢ ᱠᱳᱰ ᱨᱮᱭᱟᱜ ᱱᱟᱜᱟᱢ ᱪᱮᱫ ᱠᱟᱱᱟ, ᱵᱷᱟᱨᱚᱛ ᱨᱮᱭᱟᱜ, ᱵᱷᱟᱨᱚᱛ ᱫᱤᱥᱚᱢ ᱨᱮ ᱱᱚᱣᱟ ᱨᱮᱭᱟᱜ ᱱᱟᱜᱟᱢ ᱪᱮᱫ ᱠᱟᱱᱟ, ᱟᱨ ᱱᱤᱛᱚᱜ ᱟᱹᱫᱤᱵᱟᱹᱥᱤ ᱠᱚᱣᱟᱜ ᱡᱟᱦᱟᱸ ᱫᱷᱚᱨᱚᱢ, ᱥᱟᱹᱨᱤ ᱫᱷᱚᱨᱚᱢ, ᱥᱟᱨᱱᱟ ᱫᱷᱚᱨᱚᱢ, ᱜᱚᱱᱰᱤ ᱫᱷᱚᱨᱚᱢ, ᱱᱩᱠᱩ ᱠᱚ ᱚᱠᱟ ᱥᱴᱮᱴᱟᱥ ᱨᱮ ᱱᱤᱛᱚᱜ ᱢᱮᱱᱟᱜ ᱟᱠᱟᱫ ᱛᱟᱠᱚᱣᱟ, ᱟᱨ ᱚᱱᱟ ᱥᱟᱶ ᱥᱟᱶᱛᱮ ᱪᱮᱫ ᱪᱮᱫ ᱠᱟᱹᱢᱤ ᱞᱮᱠᱷᱟᱱ, ᱪᱮᱫ ᱪᱮᱫ ᱠᱟᱹᱣᱰᱤ ᱦᱟᱛᱟᱣ ᱞᱮᱠᱷᱟᱱ ᱱᱚᱣᱟ ᱫᱷᱚᱨᱚᱢ ᱠᱳᱰ ᱧᱟᱢ ᱫᱟᱲᱮᱭᱟᱜᱼᱟ, ᱚᱱᱟ ᱵᱟᱵᱚᱫ ᱛᱮᱧ ᱜᱟᱞᱢᱟᱨᱟᱣᱟ᱾ ᱪᱮᱫᱟᱜ ᱥᱮ ᱵᱟᱨᱤᱯᱟᱫᱟ ᱨᱮ ᱡᱟᱦᱟᱸ ᱚᱠᱛᱚ ᱨᱮ 2024 ᱥᱟᱞ ᱨᱮ ᱵᱷᱟᱨᱚᱛ ᱫᱤᱥᱚᱢ ᱨᱮᱱ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱦᱮᱡ ᱞᱮᱱᱟᱭ, ᱚᱱᱟ ᱚᱠᱛᱚ ᱨᱮ ᱫᱷᱚᱨᱚᱢ ᱤᱫᱤ ᱠᱟᱛᱮ ᱢᱤᱫᱴᱮᱱ ᱠᱟᱛᱷᱟᱭ ᱞᱟᱹᱭ ᱞᱮᱫᱟ ᱡᱮ ᱡᱩᱫᱤ ᱟᱢ ᱫᱟᱜ ᱧᱩ ᱥᱟᱱᱟᱭᱮᱫ ᱢᱮᱭᱟ, ᱢᱤᱫᱴᱮᱱ ᱢᱤᱫᱴᱮᱱ ᱡᱟᱭᱜᱟ ᱨᱮᱜᱮ ᱠᱩᱧ ᱛᱟᱲᱟᱣ ᱦᱩᱭᱩᱜ ᱛᱟᱢᱟ᱾ ᱟᱢ ᱡᱩᱫᱤ ᱦᱟᱸᱰᱮ ᱱᱟᱰᱮᱢ ᱛᱟᱲᱟᱣ ᱵᱟᱲᱟᱭᱟ, ᱛᱟᱦᱚᱞᱮ ᱠᱤᱱᱛᱩ ᱫᱟᱜ ᱫᱚ ᱵᱟᱢ ᱮᱢ ᱧᱟᱢᱟ᱾ ᱛᱚ ᱚᱱᱠᱟ ᱞᱮᱠᱟᱜᱮ ᱫᱷᱚᱨᱚᱢ ᱠᱳᱰ ᱧᱟᱢ ᱞᱟᱹᱜᱤᱫ ᱛᱮᱦᱚᱸ ᱵᱮᱥ ᱠᱤᱪᱷᱩ ᱴᱮᱠᱱᱤᱠᱮᱞ ᱡᱟᱭᱜᱟ ᱨᱮ ᱟᱴᱚᱠ ᱠᱟᱛᱮ ᱢᱮᱱᱟᱜᱼᱟ᱾ ᱚᱱᱟ ᱠᱷᱟᱹᱛᱤᱨ ᱛᱮ ᱱᱤᱛᱚᱜ ᱟᱵᱚᱣᱟᱜ ᱫᱷᱚᱨᱚᱢ ᱠᱳᱰ ᱟᱹᱣᱨᱤ ᱜᱚᱴᱟᱜᱼᱟ, ᱱᱚᱣᱟ ᱫᱚ ᱵᱤᱵᱮᱪᱚᱱᱟᱫᱷᱤᱱ ᱨᱮᱜᱮ ᱢᱮᱱᱟᱜ ᱟᱠᱟᱫᱟ᱾ ᱛᱚ ᱱᱤᱛᱚᱜ ᱡᱟᱦᱟᱸ ᱛᱤᱱᱟᱹᱜ ᱜᱮ ᱱᱚᱜᱼᱚᱭ 5-6 ᱪᱟᱸᱫᱚ ᱡᱟᱦᱟᱸ ᱢᱮᱱᱟᱜᱼᱟ ᱯᱷᱮᱵᱽᱨᱩᱣᱟᱨᱤ ᱦᱟᱹᱵᱤᱡ ᱛᱮ, ᱛᱚ ᱚᱱᱟ ᱢᱩᱫᱽᱨᱮ ᱡᱩᱫᱤ ᱟᱵᱚᱣᱟᱜ ᱡᱟᱦᱟᱸ ᱱᱚᱣᱟ ᱮᱴᱠᱮᱴᱚᱬᱮ ᱡᱟᱦᱟᱸ ᱛᱟᱦᱮᱸ ᱠᱟᱱᱟ, ᱚᱱᱮ ᱚᱱᱟ ᱡᱩᱫᱤ ᱵᱚᱱ ᱥᱚᱞᱦᱮ ᱫᱟᱲᱮᱭᱟᱜᱼᱟ, ᱥᱮ ᱪᱮᱫ ᱪᱮᱫ ᱮᱴᱠᱮᱴᱚᱬᱮ ᱢᱮᱱᱟᱜ ᱟᱠᱟᱫᱟ, ᱚᱠᱟ ᱞᱮᱠᱟ ᱠᱟᱛᱮ ᱥᱚᱞᱦᱮᱜᱼᱟ, ᱚᱱᱟᱜᱮ ᱛᱟᱭᱚᱢ ᱨᱮᱭᱟᱜ ᱵᱷᱤᱰᱤᱭᱳ ᱨᱮᱧ ᱜᱟᱞᱢᱟᱨᱟᱣᱟ᱾ ᱛᱚ ᱛᱮᱦᱮᱧᱟᱜ ᱵᱷᱤᱰᱤᱭᱳ ᱱᱚᱰᱮ ᱜᱮᱧ ᱢᱩᱪᱟᱹᱫ ᱮᱫᱟ᱾ ᱢᱟ ᱥᱟᱱᱟᱢ ᱠᱚ ᱡᱚᱦᱟᱨ᱾